ᱢᱮᱱᱟᱹᱧᱟ ᱪᱮ ᱜᱩᱰᱱᱟᱹ? ᱟᱨ ᱠᱟᱹᱴᱤᱡ ᱰᱮᱱᱥ ᱛᱟᱦᱮᱸ ᱫᱚᱨᱠᱟᱨ ᱞᱮᱱᱟ᱾ ᱦᱮᱸ, ᱞᱟᱡᱟᱣ ᱮᱱᱟᱹᱧ᱾ ᱟᱯᱮ ᱡᱚᱵᱚᱨᱡᱚᱥᱛᱤ ᱯᱮ ᱰᱟᱱᱥ ᱦᱚᱪᱚ ᱟᱠᱟᱫ ᱠᱤᱱᱟ ᱛᱚ᱾ ᱯᱷᱟᱭᱱᱟᱞ ᱠᱷᱮᱞ ᱠᱮᱢᱛᱤ ᱪᱟᱢᱯᱤᱭᱟᱱ ᱦᱮᱵᱩ ᱠᱤ ᱱᱟᱭ? ᱪᱟᱢᱯᱤᱭᱟᱱ ᱦᱮᱵᱩ, ᱥᱤᱭᱳᱨ ᱪᱟᱢᱯᱤᱭᱟᱱ ᱦᱮᱵᱩ᱾ ᱴᱷᱤᱠ ᱟᱪᱷᱮ᱾ ᱵᱟᱹᱵᱩ ᱠᱟᱹᱴᱤᱡ ᱯᱷᱳᱱ ᱛᱮ ᱞᱟᱹᱭᱟᱭ ᱢᱮ ᱡᱮ ᱯᱷᱟᱭᱱᱟᱞᱤᱥᱴ ᱴᱤᱢ ᱞᱮ ᱵᱮᱱᱟᱣ ᱮᱱᱟ᱾ ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱱᱚᱣᱟ ᱵᱷᱤᱰᱤᱭᱳ ᱨᱮ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱥᱮᱛᱟᱜ ᱥᱮᱛᱟᱜ ᱵᱷᱤᱰᱤᱭᱳ ᱨᱮᱱᱟᱜ ᱥᱴᱟᱨᱴᱤᱝ ᱦᱩᱭᱱᱟ ᱛᱟᱵᱚᱱ, ᱴᱟᱭᱤᱢ ᱥᱟᱰᱮᱱᱟ 7:28᱾ ᱟᱨ ᱱᱤᱛᱚᱜ ᱫᱚ ᱱᱟᱦᱟᱜ ᱠᱷᱮᱞᱳᱰ ᱦᱮᱯᱨᱟᱣ ᱜᱮ ᱱᱟᱦᱟᱜ ᱤᱧ ᱚᱰᱚᱠᱚᱜ ᱪᱮᱛᱟᱱ ᱨᱮ ᱢᱤᱱᱟᱹᱧᱟ ᱛᱟᱵᱚᱱ᱾ ᱟᱨ ᱟᱹᱰᱤ ᱠᱚᱰᱨᱟ ᱨᱟᱵᱟᱝ ᱠᱟᱱᱟ ᱥᱮᱛᱟᱜ ᱥᱮᱛᱟᱜ, ᱢᱟᱲᱟᱝ ᱫᱚ ᱛᱟᱦᱮᱸᱫ ᱨᱟᱵᱟᱝ ᱜᱮ ᱨᱟᱵᱟᱝ ᱠᱟᱱᱟ, ᱟᱨ ᱱᱤᱛᱚᱜ ᱫᱚ ᱢᱟᱱᱮ ᱯᱩᱨᱟᱹ ᱠᱟᱱ ᱠᱟᱱᱟᱣ ᱨᱟᱵᱟᱝ ᱛᱟᱵᱚᱱ᱾ ᱟᱨ ᱟᱯᱮ ᱥᱮᱫ ᱠᱚᱜᱮ ᱱᱟᱦᱟᱜ ᱪᱮᱫ ᱞᱮᱠᱟ ᱨᱟᱵᱟᱝ ᱠᱚ ᱵᱩᱡᱷᱟᱹᱜ ᱠᱟᱱᱟ, ᱠᱚᱢᱮᱱᱴ ᱢᱟᱫᱽᱫᱷᱚᱢ ᱛᱮ ᱱᱟᱦᱟᱜ ᱤᱧ ᱦᱚᱸᱯᱮ ᱵᱟᱲᱟᱭ ᱧᱚᱜ ᱦᱚᱪᱚᱧᱟ ᱛᱟᱵᱚᱱ᱾ ᱟᱫᱚ ᱠᱷᱮᱞᱳᱰ ᱦᱮᱯᱨᱟᱣ ᱱᱟᱦᱟᱜ ᱥᱮᱱ ᱦᱩᱭᱩᱜ ᱠᱟᱱᱟ, ᱢᱮᱱᱫᱚ ᱟᱞᱮ ᱚᱲᱟᱜ ᱠᱷᱚᱱᱟᱜ ᱯᱟᱠᱟᱯᱟᱠᱤ 40-50 ᱠᱤᱞᱳᱢᱤᱴᱟᱨ ᱜᱟᱱ ᱫᱚ ᱱᱟᱦᱟᱜ ᱦᱩᱭᱩᱜᱼᱟ ᱛᱟᱵᱚᱱ, ᱚᱱᱩᱢᱟᱱ ᱛᱮᱜᱮ ᱱᱟᱦᱟᱜ ᱤᱧ ᱞᱟᱹᱭᱮᱜᱼᱟ᱾ ᱛᱚ ᱟᱞᱮ ᱟᱹᱛᱩ ᱜᱮ ᱱᱟᱦᱟᱜ ᱤᱧ ᱥᱮᱱᱚᱜ ᱠᱟᱱᱟ ᱛᱟᱵᱚᱱ, ᱟᱨ ᱢᱤᱫᱴᱟᱝ ᱟᱞᱮ ᱟᱹᱛᱩ᱾ ᱛᱚ ᱵᱷᱤᱰᱤᱭᱳ ᱨᱮ ᱡᱚᱲᱟᱣ ᱛᱟᱦᱮᱱ ᱯᱮ, ᱤᱱᱴᱟᱨᱮᱥᱴᱤᱝ ᱫᱷᱟᱨᱟ ᱛᱮᱦᱮᱧᱟᱜ ᱵᱷᱤᱰᱤᱭᱳ ᱱᱟᱦᱟᱜ ᱦᱩᱭᱩᱜᱼᱟ᱾ ᱟᱨ ᱟᱭᱳ ᱫᱚ ᱠᱟᱹᱢᱤ ᱵᱟᱲᱟ ᱠᱚᱨᱮ ᱜᱮ ᱢᱮᱱᱟᱭᱟ᱾ ᱪᱮᱫ ᱠᱚᱢ ᱪᱮᱠᱟ ᱵᱟᱲᱟᱭᱮᱜᱼᱟ? ᱩᱛᱩ ᱪᱚᱸᱫᱟ ᱞᱟᱹᱜᱤᱫ᱾ ᱨᱟᱵᱟᱝ ᱢᱮᱭᱟ ᱪᱮ ᱵᱟᱝ ᱟᱢ ᱫᱚ? ᱨᱟᱵᱟᱝᱤᱧ ᱠᱟᱱ ᱜᱮᱭᱟ, ᱟᱫᱚ ᱵᱟᱢ ᱠᱟᱹᱢᱤ ᱞᱮᱠᱷᱟᱱ ᱫᱚ ᱫᱤᱱᱟᱹᱢ ᱫᱚ ᱫᱟᱠᱟ ᱨᱮᱸᱜᱮᱡ ᱫᱚ᱾ ᱚᱱᱟ ᱠᱟᱹᱢᱤ ᱛᱮ ᱨᱟᱵᱟᱝ ᱠᱚᱫᱚ ᱪᱟᱵᱟᱜ ᱠᱟᱱᱟ ᱵᱟᱪᱮ? ᱦᱚᱸ᱾ ᱟᱨ ᱱᱚᱝᱠᱟ ᱵᱟᱢ ᱠᱟᱹᱢᱤ ᱵᱟᱲᱟᱭ ᱠᱷᱟᱱ ᱫᱚ ᱠᱚᱰᱨᱟ ᱨᱟᱵᱟᱝ ᱠᱟᱱᱟ, ᱟᱨ ᱠᱟᱹᱢᱤ ᱵᱟᱲᱟᱭ ᱠᱷᱟᱱ ᱫᱚ ᱵᱟᱭ ᱨᱟᱵᱟᱝᱟ᱾ ᱦᱚᱸ᱾ ᱟᱨ ᱨᱟᱵᱟᱝ ᱠᱚᱛᱮ ᱥᱩᱞᱩᱡ ᱠᱚ ᱡᱚᱨᱚ ᱜᱚᱫᱚᱜ ᱠᱟᱱᱟ ᱯᱟᱞᱮᱫ᱾ ᱦᱳᱭ, ᱟᱫᱚ ᱟᱢ ᱜᱮ ᱱᱟᱦᱟᱜ ᱫᱷᱤᱱᱟᱹᱝ ᱛᱮᱢ ᱦᱮᱡ ᱨᱩᱣᱟᱹᱲᱚᱜᱼᱟ? ᱦᱮᱸ? ᱦᱳᱭ, ᱫᱷᱤᱱᱟᱹᱝ ᱛᱮᱫᱚ ᱦᱮᱡ᱾ ᱦᱳᱭ, ᱦᱮᱡ ᱨᱩᱣᱟᱹᱲᱚᱜ ᱱᱟᱦᱟᱜ ᱤᱧ᱾ ᱞᱟᱹᱰᱩ ᱠᱚᱜᱮ ᱱᱟᱦᱟᱜ ᱤᱧ ᱟᱹᱜᱩ ᱛᱚᱨᱟ ᱟᱢᱟ᱾ ᱟᱫᱚ ᱴᱷᱤᱠ ᱜᱮᱭᱟ ᱛᱟᱵᱚᱱ᱾ ᱟᱨ ᱤᱭᱟᱹ ᱫᱚ ᱦᱟᱱᱮ ᱥᱟᱦᱟᱱᱮᱢ ᱵᱮᱠᱟᱨ ᱜᱤᱰᱤ ᱠᱟᱜ ᱠᱟᱱᱟ ᱪᱮ? ᱦᱮᱸ᱾ ᱩᱛᱩᱢ ᱪᱚᱸᱫᱟᱭ ᱞᱟᱹᱜᱤᱫ, ᱟᱫᱚᱢ ᱡᱩᱞ ᱜᱤᱰᱤ ᱦᱚᱪᱚᱭᱮᱜᱼᱟ᱾ ᱟᱫᱚ ᱪᱮᱫ ᱦᱚᱸ ᱵᱟᱝ ᱠᱟᱱᱟ, ᱥᱟᱦᱟᱱ ᱛᱮᱫᱚ ᱯᱩᱨᱟᱹ ᱵᱟᱞᱮ ᱚᱵᱷᱟᱵ ᱠᱟᱱᱟ ᱵᱟᱪᱮ᱾ ᱥᱟᱦᱟᱱ ᱛᱟᱵᱚᱱ ᱦᱟᱱᱮ ᱟᱹᱰᱤ ᱰᱷᱮᱨ, ᱢᱟᱱᱮ ᱥᱟᱠᱨᱟᱛ ᱵᱟᱠᱷᱨᱟ ᱯᱟᱲᱟᱜ ᱦᱩᱭ ᱠᱟᱱᱟ᱾ ᱠᱟᱹᱴᱤᱡ ᱫᱮᱠᱷᱟᱣ ᱧᱚᱜ ᱯᱮᱭᱟ᱾ ᱵᱟᱵᱟ ᱟᱨ ᱤᱧ ᱜᱮᱞᱤᱧ ᱪᱷᱩᱴᱟᱹᱣ ᱧᱚᱜ ᱞᱮᱱᱟ, ᱟᱨ ᱱᱚᱜᱼᱚᱭ ᱱᱚᱝᱠᱟ ᱟᱹᱰᱤ ᱰᱷᱮᱨ ᱯᱟᱲᱟᱜ ᱦᱩᱭ ᱠᱟᱱᱟ ᱛᱟᱵᱚᱱ᱾ ᱱᱚᱣᱟ ᱛᱮᱫᱚ ᱟᱞᱮ ᱫᱚ ᱵᱚᱨᱥᱚ ᱡᱟᱠ ᱪᱟᱞᱟᱣ ᱜᱚᱫᱚᱜ ᱞᱮᱠᱟᱧ ᱵᱩᱡᱷᱟᱹᱣ ᱜᱚᱫᱮᱜᱼᱟ ᱛᱟᱵᱚᱱ, ᱦᱚᱲ ᱦᱚᱸᱞᱮ ᱠᱚᱢ ᱜᱮᱭᱟ ᱪᱮ᱾ ᱱᱚᱜᱼᱚᱭ ᱱᱚᱝᱠᱟ ᱥᱟᱦᱟᱱ ᱯᱟᱲᱟᱜ ᱦᱩᱭ ᱠᱟᱱᱟ, ᱥᱟᱠᱨᱟᱛ ᱠᱚᱨᱮ ᱫᱚ ᱦᱟᱸᱜ ᱪᱮᱫ ᱚᱥᱩᱵᱤᱫᱷᱟ ᱵᱟᱝ ᱦᱩᱭᱩᱜᱼᱟ᱾ ᱟᱫᱚ ᱤᱧ ᱦᱚᱸ ᱛᱟᱵᱚᱱᱤᱧ ᱩᱴᱷᱟᱹᱣ ᱩᱛᱟᱹᱨᱚᱜᱼᱟ, ᱟᱨ ᱠᱚᱲᱟ ᱠᱚ ᱱᱟᱦᱟᱜ ᱠᱚ ᱦᱤᱡᱩᱜ ᱠᱟᱱᱟ ᱨᱟᱭᱨᱚᱝᱯᱩᱨ ᱨᱮ ᱱᱟᱦᱟᱜ᱾ ᱤᱧᱟᱹᱜ, ᱪᱮᱫ ᱤᱧ ᱢᱮᱱᱟ, ᱠᱚᱲᱟ ᱠᱚᱫᱚ ᱠᱚ ᱦᱤᱡᱩᱜ ᱠᱟᱱᱟ, ᱨᱟᱭᱨᱚᱝᱯᱩᱨ ᱱᱟᱦᱟᱜ ᱥᱮᱴᱮᱨᱚᱜ ᱪᱮᱛᱟᱱ ᱨᱮ ᱢᱮᱱᱟᱜ ᱠᱚᱣᱟ, ᱯᱷᱳᱱ ᱞᱟᱜ ᱠᱚ ᱛᱟᱦᱮᱸᱫ᱾ ᱟᱨ ᱚᱱᱟ ᱫᱚ ᱟᱨᱦᱚᱸ ᱪᱮᱫ ᱮᱢ ᱪᱤᱠᱟᱹᱭᱟ? ᱱᱚᱣᱟ ᱫᱟᱠᱟ ᱦᱚᱞᱟᱱᱟᱜ ᱤᱧ ᱞᱚᱞᱚ ᱧᱚᱜ ᱠᱟᱜᱼᱟ᱾ ᱞᱚᱞᱚ ᱧᱚᱜᱟᱢ? ᱟᱪᱪᱷᱟ᱾ ᱟᱨ ᱱᱚᱣᱟ ᱵᱟᱭᱤᱠ ᱛᱮᱜᱮ ᱱᱟᱦᱟᱜ ᱤᱧ ᱥᱮᱱᱚᱜᱼᱟ ᱛᱟᱵᱚᱱ ᱤᱧ ᱦᱚᱸ ᱨᱟᱭᱨᱚᱝᱯᱩᱨ ᱵᱷᱳᱨ᱾ ᱟᱨ ᱱᱚᱣᱟ ᱤᱧᱟᱹᱜ ᱵᱟᱭᱤᱠ ᱫᱚ ᱱᱟᱦᱟᱜ ᱥᱟᱫᱚᱢ ᱫᱚ ᱱᱟᱦᱟᱜ ᱨᱟᱭᱨᱚᱝᱯᱩᱨ ᱨᱮᱜᱮᱧ ᱵᱟᱹᱜᱤᱭᱟᱜᱼᱟ᱾ ᱮᱸᱰᱮ ᱠᱷᱚᱱᱟᱜ ᱱᱟᱦᱟᱜ ᱠᱚᱲᱟ ᱠᱚ ᱦᱤᱡᱩᱜ ᱠᱟᱱᱟ, ᱚᱱᱟ ᱜᱟᱹᱰᱤ ᱛᱮᱜᱮ ᱱᱟᱦᱟᱜ ᱥᱮᱱ ᱦᱩᱭᱩᱜᱼᱟ᱾ ᱵᱮᱰᱤᱝ ᱵᱚᱥᱛᱨᱚ ᱠᱚᱦᱚᱸ ᱯᱩᱨᱟᱹ ᱯᱮᱠ ᱩᱛᱟᱹᱨ ᱦᱩᱭᱱᱟ᱾ ᱟᱨ ᱪᱟᱸᱫᱚ ᱦᱚᱸ ᱨᱟᱠᱟᱵ ᱤᱫᱤᱜ ᱠᱟᱱᱟ ᱵᱟᱹᱭ ᱵᱟᱹᱭ ᱛᱮ, ᱟᱨ ᱟᱹᱰᱤ ᱠᱚᱲᱟ ᱨᱟᱵᱟᱝ ᱠᱟᱱᱟ, ᱵᱟᱭᱤᱠ ᱛᱤᱧ ᱥᱮᱱᱚᱜᱼᱟ, ᱛᱚ ᱠᱟᱱ ᱠᱟᱱᱟ ᱵᱟᱹᱭ ᱵᱟᱹᱭ ᱫᱷᱟᱨᱟᱧ ᱞᱟᱜᱟ ᱠᱟᱛᱮ ᱤᱧ ᱥᱮᱱᱚᱜᱼᱟ᱾ ᱛᱚ ᱴᱷᱤᱠ ᱜᱮᱭᱟ, ᱢᱟ ᱵᱷᱤᱰᱤᱭᱳ ᱨᱮ ᱡᱚᱲᱟᱣ ᱛᱟᱦᱮᱱ ᱯᱮ, ᱤᱱᱴᱟᱨᱮᱥᱴᱤᱝ ᱛᱮᱦᱮᱧᱟᱜ ᱵᱷᱤᱰᱤᱭᱳ ᱱᱟᱜ ᱦᱩᱭᱩᱜᱼᱟ᱾ ᱟᱨ ᱛᱟᱵᱚᱱ ᱟᱹᱰᱤ ᱢᱩᱥᱠᱤᱞ ᱛᱮ ᱥᱮᱴᱮᱨ ᱩᱛᱟᱹᱨ ᱦᱩᱭᱱᱟ ᱨᱟᱭᱨᱚᱝᱯᱩᱨ ᱜᱟᱲ ᱵᱟᱡᱟᱨ᱾ ᱟᱨ ᱱᱚᱰᱮ ᱱᱟᱜ ᱱᱩᱭ ᱯᱟᱹᱴᱤᱧ ᱵᱟᱹᱜᱤᱭᱟ ᱜᱟᱹᱰᱤ᱾ ᱯᱟᱹᱴᱤ, ᱪᱮᱫ ᱞᱮᱠᱟ ᱱᱩᱱᱟᱹᱜ ᱥᱟᱱᱛᱚ ᱥᱤᱥᱴᱚ? ᱜᱤᱫᱽᱨᱟᱹ ᱠᱷᱚᱱ ᱜᱮ᱾ ᱦᱮᱸ? ᱜᱤᱫᱽᱨᱟᱹ ᱠᱷᱚᱱ ᱜᱮ᱾ ᱴᱷᱤᱠ ᱜᱮᱭᱟ ᱛᱚ? ᱯᱩᱨᱟᱹ ᱴᱷᱤᱠ᱾ ᱟᱨ ᱱᱩᱭ ᱱᱟᱜ ᱯᱟᱹᱴᱤ ᱵᱟᱭᱤᱠ ᱤᱧ ᱵᱟᱹᱜᱤᱭᱟᱭᱟ, ᱟᱨ ᱤᱱᱟᱹ ᱯᱚᱨᱮ ᱱᱟᱜ ᱠᱚᱲᱟ ᱠᱚ ᱦᱟᱱᱛᱮ ᱨᱮ ᱢᱮᱱᱟᱜ ᱠᱚᱣᱟ ᱛᱟᱵᱚᱱ, ᱥᱯᱳᱨᱴ ᱫᱚᱠᱟᱱ ᱥᱮᱫ ᱨᱮᱠᱚ ᱛᱤᱸᱜᱩ ᱟᱠᱟᱱᱟ᱾ ᱟᱨ ᱚᱸᱰᱮ ᱠᱷᱚᱱᱟᱜ ᱱᱟᱜ ᱜᱟᱹᱰᱤ ᱛᱮᱞᱮ ᱥᱮᱱᱚᱜᱼᱟ᱾ ᱟᱨ ᱛᱮᱦᱮᱧ ᱫᱚ ᱛᱟᱵᱚᱱ ᱨᱟᱭᱨᱚᱝᱯᱩᱨ ᱵᱟᱡᱟᱨ ᱟᱹᱰᱤ ᱵᱷᱤᱲ ᱵᱷᱟᱲ ᱜᱮ ᱵᱩᱡᱷᱟᱹᱜ ᱠᱟᱱᱟ᱾ ᱛᱮᱦᱮᱧ ᱫᱚ ᱦᱳᱢᱜᱟᱨᱰ ᱱᱟᱜ ᱠᱚ, ᱦᱳᱢᱜᱟᱨᱰ ᱮᱠᱡᱟᱢ ᱢᱮᱱᱟᱜᱼᱟ ᱪᱮ ᱱᱚᱣᱟ, ᱚᱠᱟᱨᱮ ᱵᱟᱹᱴᱤ ᱦᱳᱢᱜᱟᱨᱰ ᱮᱠᱡᱟᱢ ᱢᱮᱱᱟᱜᱼᱟ? ᱚᱠᱟ ᱨᱮᱪᱚ ᱠᱚ ᱢᱮᱱᱟ, ᱦᱟᱱᱛᱮ ᱨᱮ ᱜᱩᱞᱟᱹᱭ ᱥᱮᱫ, ᱤᱭᱟᱹ ᱥᱮᱫ᱾ ᱜᱩᱞᱟᱹᱭ ᱥᱮᱫ ᱨᱮ᱾ ᱵᱟᱝᱟ, ᱯᱟᱹᱴᱤ ᱜᱩᱞᱟᱹᱭ ᱫᱚ ᱥᱴᱮᱰᱤᱭᱟᱢ ᱦᱟᱸᱰᱮ᱾ ᱥᱴᱮᱰᱤᱭᱟᱢ ᱥᱮᱫ ᱨᱮ᱾ ᱟᱫᱚ ᱯᱟᱹᱴᱤ ᱫᱚ ᱚᱠᱚᱭᱮᱢ ᱟᱹᱜᱩ ᱦᱚᱴᱚ ᱠᱟᱫᱮᱭᱟ? ᱩᱱᱤ ᱢᱤᱫᱴᱟᱝ ᱡᱚᱴᱟᱣ ᱠᱚᱲᱟ᱾ ᱡᱚᱴᱟᱣ ᱠᱚᱲᱟ, ᱟᱪᱪᱷᱟ᱾ ᱴᱷᱤᱠ ᱜᱮᱭᱟ᱾ ᱦᱮᱸ? ᱟᱹᱵᱤᱱ ᱤᱧ ᱠᱮᱢᱨᱟ ᱛᱟᱨᱟ ᱠᱟᱵᱤᱱᱟ? ᱮᱠᱫᱚᱢ ᱯᱩᱨᱟᱹᱧ ᱠᱮᱢᱨᱟ ᱟᱠᱟᱫ ᱵᱤᱱᱟ᱾ ᱦᱮᱸ? ᱦᱳᱢᱜᱟᱨᱰ ᱮᱠᱡᱟᱢ ᱥᱮᱱᱚᱜ ᱠᱟᱱᱟ? ᱴᱷᱤᱠ ᱜᱮᱭᱟ, ᱧᱟᱢ ᱩᱛᱟᱹᱨ ᱵᱤᱱ, ᱦᱳᱭ ᱪᱮ? ᱴᱷᱤᱠ ᱜᱮᱭᱟ᱾ ᱦᱳᱭ, ᱦᱳᱭ᱾ ᱟᱨ ᱛᱟᱵᱚᱱ ᱪᱮᱫ ᱤᱧ ᱢᱮᱱᱟ, ᱟᱹᱰᱤ ᱢᱟᱴᱷ ᱨᱟᱵᱟᱝ ᱠᱟᱱᱟ, ᱡᱟᱦᱟᱱᱟᱜ ᱫᱚ ᱡᱟᱦᱟᱱᱟᱜ ᱜᱮ᱾ ᱟᱨ ᱠᱚᱨᱚᱧᱡᱤᱭᱟᱹ ᱠᱷᱚᱱᱟᱜ ᱦᱚᱸ ᱦᱳᱢᱜᱟᱨᱰ ᱮᱠᱡᱟᱢ ᱮᱢ ᱵᱟᱠᱷᱨᱟ ᱱᱚᱰᱮ ᱨᱟᱭᱨᱚᱝᱯᱩᱨ ᱜᱟᱲ ᱵᱟᱡᱟᱨ ᱠᱚ ᱦᱤᱡᱩᱜ ᱠᱟᱱᱟ᱾ ᱦᱚᱨᱤᱧ ᱧᱟᱢ ᱞᱮᱫ ᱠᱚᱣᱟ ᱛᱟᱦᱮᱸᱫ᱾ ᱟᱫᱚ ᱢᱟᱱᱮ ᱨᱟᱵᱟᱝ ᱨᱮ ᱠᱚᱨᱚᱧᱡᱤᱭᱟᱹ ᱠᱷᱚᱱᱟᱜ ᱪᱮᱫ ᱞᱮᱠᱟᱛᱮ ᱠᱚ ᱦᱤᱡᱩᱜ ᱠᱟᱱᱟ, ᱤᱧ ᱢᱟ ᱱᱚᱰᱮ ᱚᱲᱟᱜ ᱠᱷᱚᱱᱟᱜ ᱱᱚᱰᱮ ᱨᱟᱭᱨᱚᱝᱯᱩᱨ ᱥᱮᱴᱮᱨᱚᱜ ᱛᱮᱜᱮ ᱟᱹᱰᱤ ᱢᱟᱴᱷ ᱨᱟᱵᱟᱝ ᱤᱧ ᱵᱩᱡᱷᱟᱹᱣ ᱠᱮᱜᱼᱟ᱾ ᱟᱨ ᱯᱟᱹᱴᱤ ᱱᱟᱥᱛᱟ ᱠᱚᱢ ᱡᱚᱢ ᱟᱠᱟᱫ ᱪᱮ ᱵᱟᱝ? ᱱᱟᱥᱛᱟ ᱫᱚ ᱠᱤᱨᱤᱧᱟᱹᱧ ᱢᱮ ᱱᱟᱦᱟᱜ᱾ ᱟᱪᱪᱷᱟ, ᱴᱷᱤᱠ ᱜᱮᱭᱟ ᱛᱚᱵᱮ, ᱫᱮᱞᱟ ᱜᱟᱹᱰᱤ ᱨᱮ ᱫᱩᱲᱩᱵ ᱢᱮ ᱫᱮᱞᱟ᱾ ᱨᱚᱥᱜᱩᱞᱟᱹ᱾ ᱟᱨ? ᱟᱨ ᱯᱚᱠᱚᱲᱤ᱾ ᱚᱱᱟ ᱜᱮᱢ ᱡᱚᱢᱟ ᱥᱮᱛᱟᱜ ᱥᱮᱛᱟᱜ? ᱚᱱᱟ ᱫᱚ ᱞᱟᱡ ᱠᱷᱟᱨᱟᱯᱚᱜ ᱫᱚ᱾ ᱵᱟᱝ, ᱤᱧ ᱫᱚ ᱚᱱᱟ ᱛᱮᱜᱮᱧ ᱢᱚᱴᱟᱜᱼᱟ᱾ ᱚᱱᱟ ᱛᱮᱜᱮ? ᱟᱢ ᱢᱟ ᱜᱩᱲᱫᱟ ᱟᱨ ᱥᱤᱱᱟ ᱪᱟᱢ ᱡᱚᱢ ᱠᱚᱲᱟ, ᱯᱚᱠᱚᱲᱤ ᱪᱮᱫ ᱞᱮᱠᱟᱛᱮ ᱛᱮᱦᱮᱧ ᱮᱢ ᱡᱚᱢᱮᱜᱼᱟ? ᱚᱱᱠᱟ ᱜᱮ ᱵᱟᱹᱴᱤ ᱛᱟᱦᱮᱱᱟ ᱠᱚ, ᱟᱯᱮ ᱨᱮᱱ ᱯᱟᱹᱴᱤ? ᱢᱮᱱᱟᱜ ᱠᱚᱣᱟ, ᱢᱮᱱᱟᱜ ᱠᱚᱣᱟ᱾ ᱫᱮᱞᱟ ᱜᱟᱹᱰᱤ ᱨᱮ ᱫᱩᱲᱩᱵ ᱢᱮ, ᱫᱮᱞᱟ᱾ ᱟᱨ ᱛᱟᱵᱚᱱ ᱴᱟᱭᱤᱢ ᱥᱟᱰᱮᱱᱟ 8:56, ᱟᱨ ᱱᱤᱛᱚᱜ ᱫᱚ ᱱᱟᱦᱟᱜ ᱯᱩᱨᱟᱹᱯᱩᱨᱤ ᱥᱮᱴᱮᱨ ᱩᱛᱟᱹᱨ ᱱᱟᱞᱮ, ᱢᱮᱱᱫᱚ ᱟᱞᱮ ᱟᱹᱛᱩ ᱧᱩᱛᱩᱢ ᱜᱮ ᱱᱟᱦᱟᱜ, ᱢᱮᱱᱫᱚ ᱵᱤᱥᱩᱭ ᱠᱟᱫᱚᱬᱤ ᱯᱷᱩᱴᱵᱚᱞ ᱴᱩᱨᱱᱟᱢᱮᱱᱴ, ᱢᱮᱱᱫᱚ ᱱᱟᱦᱟᱜ ᱵᱤᱥᱩᱭ ᱠᱟᱫᱚᱬᱤ ᱱᱚᱣᱟ ᱪᱷᱚᱠᱚ ᱥᱮᱫ ᱱᱟᱦᱟᱜ ᱢᱮᱱᱟᱜ ᱞᱮᱭᱟ᱾ ᱟᱨ ᱪᱷᱚᱠᱚ ᱫᱚ ᱱᱟᱦᱟᱜ ᱛᱟᱵᱚᱱ ᱚᱱᱮ ᱛᱟᱨᱟᱝ ᱟᱨ ᱢᱟᱱᱮ ᱠᱟᱫᱚᱬᱮ ᱜᱮ ᱱᱚᱣᱟ ᱦᱚᱸ ᱛᱟᱵᱚᱱ, ᱟᱞᱮ ᱟᱹᱛᱩ ᱡᱟᱦᱟᱸ ᱞᱮᱠᱟ ᱠᱟᱫᱚᱬᱮ ᱧᱩᱛᱩᱢ, ᱱᱚᱣᱟ ᱦᱚᱸ ᱱᱟᱦᱟᱜ ᱯᱩᱨᱟᱹᱯᱩᱨᱤ ᱥᱮᱢ ᱴᱩ ᱥᱮᱢ ᱠᱟᱫᱚᱬᱮ ᱟᱹᱛᱩ ᱜᱮ ᱱᱟᱦᱟᱜ ᱞᱮ ᱦᱮᱡ ᱟᱠᱟᱱᱟ ᱛᱮᱦᱮᱧ ᱯᱷᱩᱴᱵᱚᱞ ᱴᱩᱨᱱᱟᱢᱮᱱᱴ᱾ ᱟᱫᱚ ᱡᱟᱦᱟᱸ ᱨᱮ ᱱᱟᱦᱟᱜ ᱠᱷᱮᱞ ᱦᱩᱭᱩᱜᱼᱟ ᱛᱟᱵᱚᱱ, ᱚᱸᱰᱮ ᱫᱚ ᱱᱟᱦᱟᱜ ᱟᱹᱣᱨᱤ ᱞᱮ ᱥᱮᱴᱮᱨᱚᱜᱼᱟ᱾ ᱚᱸᱰᱮ ᱫᱚ ᱱᱟᱦᱟᱜ ᱯᱟᱠᱟᱯᱟᱠᱤ 1 ᱠᱤᱞᱳᱢᱤᱴᱟᱨ ᱜᱟᱱ ᱦᱩᱭᱩᱜᱼᱟ ᱱᱚᱰᱮ ᱠᱷᱚᱱᱟᱜ᱾ ᱟᱫᱚ ᱠᱚᱲᱟ ᱠᱚ ᱱᱟᱥᱮᱱᱟᱜ ᱠᱚ ᱯᱷᱨᱮᱥ ᱵᱟᱲᱟ ᱧᱚᱜᱚᱜ ᱠᱟᱱᱟ᱾ ᱱᱚᱣᱟ ᱟᱨ ᱮᱱᱛᱮ ᱨᱮ ᱢᱮᱱᱟᱜᱼᱟ ᱱᱟᱦᱟᱜ ᱱᱚᱰᱮ, ᱚᱱᱟ ᱟᱨ ᱥᱮᱫ ᱨᱮᱜᱮ ᱯᱷᱨᱮᱥ ᱵᱟᱲᱟ ᱧᱚᱜ ᱮᱱᱟ ᱠᱚ ᱠᱚᱲᱟ ᱠᱚ᱾ ᱟᱨ ᱛᱮᱦᱮᱧ ᱫᱚ ᱱᱟᱦᱟᱜ ᱟᱞᱮ ᱠᱤᱝᱯᱷᱤᱥᱚᱨ ᱴᱤᱢ ᱜᱮ ᱢᱮᱱᱟᱜᱼᱟ᱾ ᱟᱹᱰᱤ ᱢᱟᱨᱟᱝ ᱯᱷᱮᱱ ᱯᱷᱚᱞᱳᱭᱤᱝ ᱦᱮᱡ ᱟᱠᱟᱱᱟ᱾ ᱪᱟᱢᱨᱩ, ᱪᱮᱫ ᱞᱮᱠᱟ ᱪᱟᱢᱨᱩ? ᱦᱚᱸ ᱫᱟᱫᱟ, ᱡᱚᱦᱟᱨ ᱜᱮ᱾ ᱡᱚᱦᱟᱨ ᱜᱮ᱾ ᱫᱮᱠᱷᱟ ᱦᱩᱭ ᱠᱟᱱᱟ᱾ ᱟᱞᱮᱭᱟᱜ ᱜᱟᱹᱰᱤ ᱛᱮ ᱦᱮᱡ ᱟᱠᱟᱱᱟ ᱪᱟᱢᱨᱩ, ᱢᱮᱱᱫᱚ ᱟᱹᱰᱤ ᱡᱳᱨᱮ ᱠᱩᱥᱤᱭᱟᱜᱼᱟ ᱟᱞᱮ ᱠᱤᱝᱯᱷᱤᱥᱚᱨ ᱴᱤᱢ, ᱵᱟ ᱪᱟᱢᱨᱩ ᱵᱚᱠᱚᱧ? ᱦᱳᱭ᱾ ᱵᱚᱠᱚᱧ, ᱰᱟᱴᱟ ᱠᱚᱢ ᱦᱮᱲᱟ, ᱤᱱᱟᱹᱜ ᱜᱮ ᱜᱷᱟᱥᱟᱜ ᱢᱮ᱾ ᱦᱮᱸ, ᱛᱤᱱᱟᱹᱜ ᱮᱢ ᱥᱟᱯᱷᱟᱭᱟ ᱰᱟᱴᱟ? ᱫᱮᱞᱟ, ᱯᱨᱚᱛᱷᱚᱢ ᱢᱮᱪ ᱛᱟᱵᱚᱱ, ᱯᱨᱚᱛᱷᱚᱢ ᱢᱮᱪ ᱛᱟᱵᱚᱱ, ᱤᱱᱟᱹᱜ ᱜᱮ ᱵᱚᱠᱚᱧ᱾ ᱰᱟᱴᱟ ᱠᱚ ᱟᱹᱰᱤ ᱜᱮᱢ ᱥᱟᱯᱷᱟ ᱠᱮᱜᱼᱟ, ᱢᱟᱱᱮ ᱤᱥᱤᱲᱮᱫ ᱠᱷᱟᱱ ᱠᱷᱟᱹᱞᱤ ᱯᱩᱸᱰ ᱜᱮ ᱧᱮᱞᱚᱜ ᱠᱟᱱᱟ᱾ ᱦᱚᱲᱢᱚᱢ ᱦᱮᱸᱫᱮ ᱜᱮᱭᱟ, ᱚᱱᱟ ᱢᱟᱧ ᱵᱟᱰᱟᱭ ᱜᱮᱭᱟ, ᱴᱷᱟᱹᱣᱠᱟᱹ ᱜᱮᱭᱟ᱾ ᱟᱫᱚ ᱤᱥᱤᱲᱮᱫ ᱠᱷᱟᱱᱮᱢ ᱰᱟᱴᱟ ᱫᱚ ᱮᱠᱪᱩᱭᱮᱞᱤ ᱯᱩᱨᱟᱹ ᱥᱟᱯᱷᱟ ᱩᱛᱟᱹᱨ ᱜᱮᱭᱟ ᱛᱟᱢ᱾ ᱵᱚᱠᱚᱧ, ᱮ ᱵᱚᱠᱚᱧ, ᱟᱨ ᱯᱷᱳᱴᱳᱧ ᱵᱷᱮᱡᱟ ᱠᱟᱜ ᱛᱚᱵᱮ᱾ ᱟᱨ ᱚᱠᱟᱨᱮᱢ ᱟᱲᱟᱜ? ᱤᱱᱥᱴᱟᱜᱨᱟᱢ? ᱦᱮᱸ? ᱪᱮᱫ? ᱛᱷᱟᱢᱵᱱᱮᱞ ᱠᱚᱨᱮ ᱦᱚᱸᱞᱤᱧ ᱞᱟᱜᱟᱣ ᱱᱤᱛᱚᱜ ᱵᱚᱠᱚᱧ ᱛᱮᱞᱤᱧ ᱞᱤᱧ ᱯᱷᱳᱴᱳ ᱧᱚᱜ ᱮᱱᱟ, ᱟᱫᱚ ᱯᱷᱳᱴᱳ ᱱᱟᱧ ᱵᱷᱮᱡᱟ ᱧᱚᱜᱼᱟ ᱵᱚᱠᱚᱧ, ᱠᱟᱹᱴᱤᱡ ᱟᱲᱟᱜ ᱧᱚᱜ ᱠᱟᱜ ᱤᱱᱥᱴᱟᱜᱨᱟᱢ ᱨᱮ, ᱵᱟᱪᱮ ᱵᱚᱠᱚᱧ? ᱤᱱᱥᱴᱟᱜᱨᱟᱢ ᱥᱩᱢᱩᱝ ᱜᱮ, ᱟᱨ ᱯᱷᱮᱥᱵᱩᱠ ᱨᱮᱫᱚ? ᱯᱷᱮᱥᱵᱩᱠ ᱨᱮᱫᱚ ᱯᱷᱮᱥᱵᱩᱠ ᱨᱮᱫᱚ ᱵᱟᱝ᱾ ᱢᱟᱨᱮ ᱤᱫᱤᱭᱮᱱᱟ ᱯᱷᱮᱥᱵᱩᱠ ᱫᱚ ᱱᱤᱛᱚᱜ ᱫᱚ᱾ ᱱᱮᱛᱟᱨ ᱜᱩᱢᱫᱤ ᱵᱚᱠᱚᱧ, ᱟᱨ ᱪᱮᱫ ᱞᱮᱠᱟ? ᱴᱷᱤᱠ ᱜᱮᱭᱟ᱾ ᱯᱤᱠᱱᱤᱠ ᱨᱮ ᱠᱚᱰᱨᱟᱭ ᱰᱮᱱᱥ ᱟᱠᱟᱜᱼᱟ᱾ ᱜᱩᱢᱚᱱ ᱫᱟ ᱢᱮᱱᱟᱭᱟ᱾ ᱜᱩᱢᱚᱱ ᱫᱟ ᱦᱟᱸᱜ᱾ ᱡᱚᱦᱟᱨ ᱜᱮ ᱥᱟᱱᱟᱢ ᱠᱚ᱾ ᱱᱮᱛᱮ ᱨᱮ ᱛᱟᱵᱚᱱ ᱢᱮᱱᱟᱭᱟ ᱱᱮᱭᱢᱟᱨ, ᱱᱮᱭᱢᱟᱨ ᱢᱟᱨᱰᱤ, ᱟᱞᱮ ᱜᱩᱥᱴᱤ ᱜᱮ᱾ Brazil player. Brazil player ᱠᱟᱱᱟᱭ ᱛᱟᱵᱚᱱ᱾ A few moments later. ᱟᱨ ᱛᱟᱵᱚᱱ ᱱᱤᱛᱚᱜ ᱫᱚ ᱱᱟᱦᱟᱜ ᱴᱟᱭᱤᱢ ᱥᱟᱰᱮᱱᱟ 1:34᱾ ᱟᱨ ᱱᱤᱛᱚᱜ ᱫᱚ ᱱᱟᱦᱟᱜ ᱯᱩᱨᱟᱹᱯᱩᱨᱤ ᱯᱷᱟᱭᱱᱟᱞᱤ ᱢᱮᱱᱫᱚ ᱵᱤᱥᱩᱭ ᱠᱟᱫᱚᱬᱤ ᱯᱷᱩᱴᱵᱚᱞ ᱴᱩᱨᱱᱟᱢᱮᱱᱴ ᱥᱮᱴᱮᱨ ᱠᱟᱛᱮ ᱢᱤᱫ ᱫᱷᱟᱣ ᱫᱚ ᱱᱟᱦᱟᱜ ᱞᱮ ᱠᱷᱮᱞ ᱜᱚᱫ ᱠᱮᱜᱼᱟ ᱛᱟᱵᱚᱱ᱾ ᱟᱨ ᱛᱮᱦᱮᱧ ᱫᱚ ᱱᱟᱦᱟᱜ ᱠᱤᱥᱟᱱ ᱵᱨᱚᱫᱚᱨ ᱵᱟᱨᱤᱯᱚᱫᱟ ᱴᱤᱢ ᱛᱮ ᱱᱟᱦᱟᱜ ᱠᱷᱮᱞ ᱦᱩᱭᱩᱜ ᱠᱟᱱᱟ ᱛᱟᱵᱚᱱ, ᱢᱮᱱᱫᱚ ᱵᱤᱥᱩᱭ ᱠᱟᱫᱚᱬᱤ ᱯᱷᱩᱴᱵᱚᱞ ᱴᱩᱨᱱᱟᱢᱮᱱᱴ ᱨᱮ᱾ ᱟᱨ ᱯᱨᱚᱛᱷᱚᱢ ᱢᱮᱪ ᱫᱚ ᱱᱟᱦᱟᱜ 4-1 ᱛᱮ ᱱᱟᱦᱟᱜ ᱞᱮ ᱫᱟᱲᱮᱭᱮᱱᱟ, ᱢᱮᱱᱫᱚ ᱠᱳᱨᱟᱯᱩᱴ ᱯᱷᱩᱴᱵᱚᱞ ᱴᱤᱢ ᱥᱟᱞᱟᱜ᱾ ᱠᱳᱨᱟᱯᱩᱴ ᱴᱤᱢ ᱦᱚᱸ ᱟᱹᱰᱤ ᱵᱮᱥ ᱠᱚ ᱠᱷᱮᱞ ᱠᱟᱱᱟ ᱛᱟᱦᱮᱸᱫ᱾ ᱟᱫᱚ ᱡᱟᱦᱳᱠ, ᱠᱚᱲᱟ ᱦᱟᱜ ᱠᱩᱨᱩᱢᱩᱴᱩ ᱪᱷᱩᱴᱟᱹᱣ ᱤᱫᱤ ᱛᱮ ᱱᱟᱦᱟᱜ ᱫᱟᱲᱮ ᱦᱩᱭᱱᱟ᱾ ᱢᱮᱱᱫᱚ ᱨᱚᱧᱡᱤᱛ ᱵᱚᱠᱚᱧᱟᱜ ᱵᱟᱨᱭᱟ ᱜᱳᱞ, ᱤᱧᱟᱹᱜ ᱢᱤᱫᱴᱟᱜ ᱜᱳᱞ ᱟᱨ ᱢᱤᱫᱴᱟᱜ ᱫᱚ ᱨᱟᱸᱪᱤ ᱥᱮᱫᱤᱡ ᱢᱤᱫᱴᱟᱜ ᱠᱚᱲᱟ ᱮᱱᱮᱡ ᱠᱟᱱᱟᱭ᱾ ᱢᱟᱱᱮ ᱴᱳᱴᱟᱞ 4-1 ᱛᱮ ᱱᱟᱦᱟᱜ ᱯᱨᱚᱛᱷᱚᱢᱮ ᱫᱚ ᱱᱟᱦᱟᱜ ᱫᱟᱲᱮ ᱦᱩᱭ ᱟᱠᱟᱱᱟ᱾ ᱟᱫᱚ ᱱᱤᱛᱚᱜ ᱫᱚ ᱱᱟᱦᱟᱜ ᱥᱮᱠᱮᱱᱰ ᱨᱟᱣᱩᱱᱰ ᱞᱮ ᱠᱷᱮᱞᱟ ᱛᱟᱵᱚᱱ, ᱟᱨ ᱥᱮᱠᱮᱱᱰ ᱨᱟᱣᱩᱱᱰ ᱢᱮᱱᱫᱚ ᱱᱟᱦᱟᱜ ᱠᱳᱣᱟᱴᱟᱨ ᱠᱷᱮᱞ ᱛᱟᱵᱚᱱ᱾ ᱟᱨ ᱛᱮᱦᱮᱧ ᱫᱚ ᱟᱴᱴᱤ ᱴᱤᱢ, ᱟᱨ ᱛᱮᱦᱮᱧ ᱜᱮ ᱱᱟᱦᱟᱜ ᱯᱷᱟᱭᱱᱮᱞ ᱫᱚ᱾ ᱟᱫᱚ ᱱᱤᱛᱚᱜ ᱥᱮᱠᱮᱱᱰ ᱨᱟᱣᱩᱱᱰ ᱞᱮ ᱠᱷᱮᱞᱚᱭᱟ, ᱢᱟᱱᱮ ᱫᱚ ᱱᱟᱦᱟᱜ ᱱᱚᱣᱟ ᱠᱳᱣᱟᱴᱟᱨ ᱥᱟᱞᱟᱜ ᱜᱮ ᱥᱮᱢᱚᱜ ᱠᱟᱱᱟ᱾ ᱠᱳᱣᱟᱴᱟᱨ ᱫᱚ ᱵᱟᱝ ᱛᱟᱵᱚᱱ, ᱱᱤᱛᱚᱜ ᱥᱮᱢᱤ᱾ ᱱᱤᱛᱚᱜ ᱡᱩᱫᱤ ᱱᱟᱦᱟᱜ ᱞᱮ ᱫᱟᱲᱮᱜᱼᱟ, ᱮᱱᱠᱷᱟᱱ ᱫᱚ ᱱᱟᱦᱟᱜ ᱰᱟᱭᱨᱮᱠᱴ ᱯᱷᱟᱭᱱᱮᱞ᱾ ᱟᱨ ᱟᱴᱴᱤ ᱴᱤᱢ ᱫᱚ ᱯᱮ ᱫᱷᱟᱣ ᱫᱟᱲᱮᱭᱮᱱ ᱠᱷᱟᱱ ᱜᱮ ᱯᱩᱨᱟᱹᱯᱩᱨᱤ ᱪᱟᱢᱯᱤᱭᱟᱱ ᱩᱛᱟᱹᱨ᱾ ᱟᱫᱚ ᱱᱤᱛᱚᱜ ᱥᱮᱢᱤ, ᱱᱤᱛᱚᱜᱟᱜ ᱢᱮᱪ ᱜᱮ ᱱᱟᱦᱟᱜ ᱪᱮᱫ ᱪᱮᱠᱟᱜ ᱠᱟᱱᱟ, ᱚᱠᱛᱚ ᱜᱮ ᱱᱟᱦᱟᱜ ᱞᱟᱹᱭᱟ᱾ ᱛᱚ ᱵᱷᱤᱰᱤᱭᱳ ᱨᱮ ᱡᱚᱲᱟᱣ ᱛᱟᱦᱮᱱ ᱯᱮ᱾ ᱟᱨ ᱛᱮᱦᱮᱧᱟᱜ ᱴᱤᱢ ᱨᱮᱱ ᱠᱚᱲᱟ ᱠᱚ ᱠᱟᱹᱴᱤᱡ ᱤᱧ ᱫᱮᱠᱷᱟᱣ ᱧᱚᱜ ᱟᱯᱮᱭᱟ᱾ ᱱᱚᱛᱮ ᱨᱮᱢᱟ ᱟᱢᱟᱜ ᱧᱩᱛᱩᱢ ᱫᱤᱱ ᱜᱤᱧ ᱦᱤᱲᱤᱧᱮᱜᱼᱟ᱾ ᱜᱳᱯᱟᱞ᱾ ᱜᱳᱯᱟᱞ ᱦᱮᱢᱵᱨᱚᱢ᱾ ᱱᱚᱛᱮ ᱨᱮ ᱜᱩᱢᱫᱤ ᱵᱚᱠᱚᱧ, ᱜᱩᱢᱫᱤ ᱵᱚᱠᱚᱧ᱾ ᱟᱨ ᱪᱮᱫ ᱞᱮᱠᱟ, ᱛᱟᱜᱽᱲᱟ ᱜᱮ? ᱛᱟᱜᱽᱲᱟ ᱜᱮ ᱢᱮᱱᱟᱢᱟ? ᱛᱟᱜᱽᱲᱟ ᱜᱮ᱾ ᱟᱨ ᱯᱤᱠᱱᱤᱠ ᱨᱮᱢᱟ ᱡᱚᱢ ᱰᱮᱱᱥ ᱠᱮᱜᱼᱟ ᱪᱮ, ᱮᱠ ᱱᱚᱢᱵᱚᱨ᱾ ᱨᱟᱹᱥᱠᱟᱹ ᱛᱮ ᱯᱩᱭᱥᱟᱹ ᱮᱢ ᱥᱟᱱᱟ ᱞᱤᱫᱤᱧᱟ, ᱟᱫᱚ ᱛᱟᱭᱱᱚᱢ ᱛᱮ ᱫᱮᱠᱷᱟ ᱫᱚᱥᱚ ᱜᱮ ᱵᱟᱝ ᱦᱩᱭ ᱫᱟᱲᱮᱭᱟᱜᱼᱟ ᱞᱟᱝᱟ᱾ ᱢᱚᱱᱥᱴᱟᱨ ᱠᱤᱨᱤᱧ ᱮᱱᱟ᱾ ᱦᱮᱸ? ᱢᱚᱱᱥᱴᱟᱨ᱾ ᱢᱚᱱᱥᱴᱟᱨ ᱤᱧ ᱠᱤᱨᱤᱧᱟ? ᱟᱪᱪᱷᱟ, ᱴᱷᱤᱠ ᱜᱮᱭᱟ᱾ ᱟᱨ ᱨᱟᱡᱩ ᱵᱚᱠᱚᱧ, ᱟᱨ ᱱᱚᱛᱮ ᱨᱮ ᱢᱮᱱᱟᱜᱼᱟ ᱵᱤᱡᱚᱭ ᱦᱮᱢᱵᱨᱚᱢ, ᱢᱮᱱᱫᱚ ᱱᱮᱢᱟᱨ ᱢᱟᱨᱰᱤ, ᱟᱨ ᱢᱤᱰᱤᱞ ᱦᱟᱯ ᱠᱚᱲᱟ ᱠᱟᱱᱟ ᱱᱟᱜ, ᱟᱨ ᱢᱚᱜᱽᱞᱟ ᱫᱟ᱾ ᱟᱫᱚ ᱟᱨ ᱛᱮᱦᱮᱧ ᱫᱚ ᱱᱟᱦᱟᱜ ᱱᱚᱰᱮ ᱫᱚ ᱴᱤᱠᱮᱴ ᱥᱤᱥᱴᱮᱢ ᱠᱷᱮᱞᱳ ᱛᱟᱵᱚᱱ, ᱢᱟᱱᱮ ᱜᱨᱟᱣᱩᱱᱰ ᱨᱮᱫᱚ 50 ᱴᱟᱠᱟ ᱟᱨ ᱪᱮᱭᱟᱨ ᱨᱮᱫᱚ 150 ᱴᱟᱠᱟ᱾ ᱟᱨ ᱜᱮᱫᱟᱨᱤᱝ ᱠᱚᱫᱚ ᱱᱟᱦᱟᱜ ᱟᱹᱰᱤ ᱠᱚᱰᱨᱟ ᱜᱮ᱾ A few moments later. ᱟᱨ ᱛᱟᱵᱚᱱ ᱧᱮᱞ ᱧᱮᱞ ᱛᱮ ᱛᱮᱦᱮᱧ ᱫᱚ ᱠᱟᱫᱚᱬᱤ ᱯᱷᱩᱴᱵᱚᱞ ᱴᱩᱨᱱᱟᱢᱮᱱᱴ ᱴᱟᱺᱰᱤ ᱨᱮ ᱛᱟᱵᱚᱱ ᱯᱩᱨᱟᱹᱯᱩᱨᱤ ᱯᱷᱟᱭᱱᱟᱞᱤᱥᱴ ᱴᱤᱢ ᱞᱮ ᱵᱮᱱᱟᱣ ᱮᱱᱟ᱾ ᱢᱮᱱᱫᱚ ᱱᱟᱦᱟᱜ ᱥᱮᱢᱤ ᱯᱷᱟᱭᱱᱟᱞ ᱫᱚ ᱵᱟᱨᱭᱟ ᱜᱳᱞ ᱛᱮᱞᱮ ᱫᱟᱲᱮᱭᱮᱱᱟ᱾ ᱟᱨ ᱥᱮᱢᱤ ᱯᱷᱟᱭᱱᱟᱞ ᱫᱚ ᱟᱹᱰᱤ ᱨᱳᱢᱟᱧᱪᱚᱠ ᱢᱮᱪ ᱦᱩᱭᱱᱟ ᱛᱟᱵᱚᱱ, ᱢᱮᱱᱫᱚ ᱵᱞᱟᱠ ᱥᱩᱴᱚᱨ ᱥᱟᱞᱟᱜ᱾ ᱵᱞᱟᱠ ᱥᱩᱴᱚᱨ ᱦᱚᱸ ᱟᱹᱰᱤ ᱵᱮᱥ ᱴᱤᱢ ᱛᱟᱦᱮᱸ ᱞᱮᱱᱟᱭ᱾ ᱟᱫᱚ ᱠᱚᱲᱟ ᱠᱚ ᱠᱩᱨᱩᱢᱩᱴᱩ ᱪᱷᱩᱴᱟᱹᱣ ᱤᱫᱤ ᱛᱮ ᱱᱟᱦᱟᱜ ᱵᱟᱨᱭᱟ ᱜᱳᱞ ᱛᱮ ᱫᱟᱲᱮ ᱦᱩᱭᱱᱟ᱾ ᱟᱨ ᱥᱮᱢᱤ ᱯᱷᱟᱭᱱᱟᱞ ᱨᱮ ᱤᱧ ᱵᱟᱨᱭᱟᱧ ᱜᱳᱞ ᱠᱮᱜᱼᱟ ᱛᱟᱵᱚᱱ᱾ ᱠᱩᱥᱤ ᱨᱟᱹᱥᱠᱟᱹ ᱜᱮ ᱵᱩᱡᱷᱟᱹᱣ ᱮᱱᱟ᱾ ᱟᱨ ᱛᱟᱜᱽᱲᱟ ᱠᱷᱮᱞ ᱫᱚ ᱦᱩᱭᱩᱜ ᱠᱟᱱᱟ, ᱢᱮᱱᱫᱚ ᱵᱤᱥᱚᱭ ᱠᱟᱫᱚᱬᱤ ᱯᱷᱩᱴᱵᱚᱞ ᱴᱩᱨᱱᱟᱢᱮᱱᱴ ᱨᱮ ᱛᱟᱵᱚᱱ᱾ ᱟᱹᱰᱤ ᱵᱟᱴᱤᱠ ᱛᱮᱦᱮᱧ ᱯᱷᱟᱭᱱᱟᱞ ᱰᱮ ᱦᱤᱥᱟᱹᱵ ᱛᱮ, ᱯᱷᱟᱭᱱᱟᱞ ᱢᱟᱱᱮ ᱛᱮᱦᱮᱧ ᱜᱮ ᱮᱦᱚᱵ, ᱛᱮᱦᱮᱧ ᱜᱮ ᱯᱷᱟᱭᱱᱟᱞ᱾ ᱟᱫᱚ ᱛᱮᱦᱮᱧ ᱢᱩᱪᱟᱹᱫ ᱫᱤᱱ ᱦᱤᱥᱟᱹᱵ ᱛᱮ ᱟᱹᱰᱤ ᱜᱮᱫᱟᱨᱤᱝ ᱵᱷᱤᱲ ᱦᱚᱸ ᱠᱚᱰᱨᱟ ᱠᱚ ᱵᱷᱤᱲ ᱟᱠᱟᱱᱟ᱾ ᱟᱨ ᱴᱩᱨᱱᱟᱢᱮᱱᱴ ᱦᱚᱸ ᱛᱟᱜᱽᱲᱟ ᱴᱩᱨᱱᱟᱢᱮᱱᱴ ᱠᱟᱱᱟ ᱛᱟᱵᱚᱱ ᱱᱚᱣᱟ ᱠᱟᱫᱚᱬᱮ ᱯᱷᱩᱴᱵᱚᱞ ᱴᱩᱨᱱᱟᱢᱮᱱᱴ᱾ ᱢᱟᱱᱮ ᱱᱟᱦᱟᱜ ᱟᱞᱮ ᱟᱹᱛᱩ ᱥᱟᱞᱟᱜ ᱥᱮᱢ ᱧᱩᱛᱩᱢ ᱱᱚᱣᱟ ᱠᱟᱫᱚᱬᱮ ᱯᱷᱩᱴᱵᱚᱞ ᱴᱩᱨᱱᱟᱢᱮᱱᱴ, ᱢᱟᱱᱮ ᱟᱞᱮ ᱟᱹᱛᱩ ᱧᱩᱛᱩᱢ ᱦᱚᱸ ᱠᱟᱫᱚᱬᱮ ᱜᱮ ᱟᱨ ᱱᱚᱰᱮ ᱦᱚᱸ ᱠᱟᱫᱚᱬᱮ ᱜᱮ ᱛᱟᱵᱚᱱ᱾ ᱟᱫᱚ ᱚᱱᱮ ᱚᱱᱠᱟᱱᱟᱜ ᱯᱷᱟᱭᱱᱟᱞᱤᱥᱴ ᱴᱤᱢ ᱢᱟᱞᱮ ᱵᱮᱱᱟᱣᱮᱱᱟ, ᱟᱫᱚ ᱯᱷᱟᱭᱱᱟᱞ ᱜᱮ ᱱᱟᱦᱟᱜ ᱪᱮᱫ ᱪᱮᱠᱟᱜ ᱠᱟᱱᱟ᱾ ᱟᱨ ᱢᱟᱱᱮ ᱯᱷᱟᱥᱴ ᱯᱨᱟᱭᱤᱡᱽ ᱞᱮᱠᱟ ᱛᱮᱫᱚ ᱱᱟᱦᱟᱜ ᱢᱮᱱᱟᱜᱼᱟ 2 ᱞᱟᱠᱷ ᱟᱨ ᱥᱮᱠᱮᱱᱰ ᱫᱚ ᱱᱟᱦᱟᱜ ᱢᱮᱱᱟᱜᱼᱟ ᱛᱟᱵᱚᱱ 1,50,000, ᱢᱟᱱᱮ 1,50,000 ᱫᱚ ᱱᱟᱦᱟᱜ ᱞᱮ ᱧᱟᱢ ᱟᱠᱟᱫᱼᱟ ᱛᱟᱵᱚᱱ᱾ ᱟᱨ ᱱᱤᱛᱚᱜ ᱱᱟᱦᱟᱜ ᱟᱨ ᱢᱤᱫ ᱫᱷᱟᱣ ᱞᱮ ᱫᱟᱲᱮᱭᱮᱱ ᱠᱷᱟᱱ ᱫᱚ ᱯᱩᱨᱟᱹᱯᱩᱨᱤ 2 ᱞᱟᱠᱷ ᱞᱮ ᱧᱟᱢ ᱩᱛᱟᱹᱨᱟ᱾ ᱟᱨ ᱛᱮᱦᱮᱧ ᱞᱮ ᱯᱩᱨᱟᱹ ᱪᱟᱢᱯᱤᱭᱟᱱ ᱩᱛᱟᱹᱨ ᱟᱠᱟᱱ ᱠᱷᱟᱱ ᱫᱚ ᱢᱟᱞᱮᱢᱟᱞ ᱩᱛᱟᱹᱨ ᱦᱩᱭᱩᱜᱼᱟ ᱵᱟ ᱵᱚᱠᱚᱧ? ᱟᱨ ᱵᱚᱠᱚᱧ ᱢᱟᱱᱮ ᱮᱠᱥᱴᱨᱟ ᱨᱮ ᱛᱮᱦᱮᱧ ᱮ ᱫᱩᱲᱩᱵ ᱟᱠᱟᱱᱟ, ᱚᱱᱠᱟ ᱢᱟᱱᱮ ᱮᱠᱥᱴᱨᱟ ᱨᱮ ᱫᱩᱲᱩᱵ ᱠᱟᱛᱮ ᱚᱱᱠᱟ ᱜᱩᱰ ᱜᱩᱰᱮ ᱠᱷᱮᱞ ᱠᱮᱜᱼᱟ ᱪᱮ, ᱢᱟᱱᱮ ᱫᱚᱨᱥᱚᱠ ᱠᱚ ᱠᱩᱥᱤᱛᱮ ᱢᱟᱱᱮ 100 ᱴᱟᱠᱟ, ᱛᱤᱱᱟᱹᱜ ᱠᱚ ᱢᱟᱱᱮ ᱯᱚᱭᱥᱟ? 200᱾ ᱚᱱᱟ ᱛᱮᱫᱚ ᱱᱟᱦᱟᱜ ᱪᱷᱳᱞᱟ ᱞᱟᱝ ᱡᱚᱢᱟ, ᱦᱳᱭ ᱪᱮ? ᱯᱷᱮᱱ ᱛᱟᱹᱧ, ᱯᱷᱮᱱ᱾ ᱦᱮᱸ? ᱯᱷᱮᱱ ᱠᱟᱱᱟ ᱠᱚ᱾ ᱟᱪᱪᱷᱟ᱾ ᱮᱱᱟᱝ ᱢᱩᱰᱤ ᱵᱩᱜᱽᱱᱤ ᱡᱚᱢ᱾ ᱟᱪᱪᱷᱟ, ᱛᱮᱦᱮᱧ ᱫᱚ ᱫᱟᱠᱟ ᱫᱚ ᱵᱟᱝ ᱧᱩ ᱠᱟᱜ ᱪᱮ? ᱮᱱᱟᱝ ᱢᱩᱰᱤ ᱵᱩᱜᱽᱱᱤ ᱡᱚᱢ ᱠᱮᱜᱼᱟ, ᱢᱩᱰᱤ ᱵᱩᱜᱽᱱᱤ ᱟᱹᱞᱩ ᱪᱚᱠᱷᱟ᱾ ᱱᱤᱛᱚᱜᱟᱜ ᱤᱭᱟᱹ ᱫᱚ ᱱᱟᱦᱟᱜ, ᱱᱚᱣᱟ ᱫᱚ ᱪᱮᱫ ᱠᱟᱱᱟ? ᱪᱟᱱᱟ᱾ ᱞᱟᱧᱪ ᱴᱟᱭᱤᱢ ᱠᱟᱱᱟ᱾ ᱦᱳᱭ᱾ ᱪᱟᱱᱟ ᱟᱨ ᱡᱤᱞᱯᱤ᱾ ᱪᱟᱱᱟ, ᱡᱤᱞᱯᱤ᱾ ᱦᱮᱸ᱾ ᱱᱚᱛᱮ ᱨᱮ ᱵᱷᱤᱢ ᱵᱚᱠᱚᱧ᱾ ᱟᱨ ᱪᱮᱫ ᱞᱮᱠᱟ? ᱯᱩᱨᱟᱹ ᱨᱟᱛᱟ ᱠᱚᱲᱟ ᱞᱮᱠᱟ ᱫᱟᱹᱲᱦᱤᱭᱟᱹ ᱠᱚᱢᱟ ᱯᱩᱨᱟᱹ ᱯᱷᱨᱮᱥ ᱨᱮᱜᱮᱢ ᱫᱚᱦᱚ ᱟᱠᱟᱫᱟ᱾ ᱯᱷᱨᱮᱥ ᱨᱮᱜᱮ ᱛᱟᱦᱮᱸ ᱦᱩᱭᱩᱜᱼᱟ, ᱵᱟᱠᱷᱟᱡ ᱵᱟᱭ ᱜᱟᱱᱚᱜᱼᱟ᱾ ᱱᱚᱣᱟ ᱵᱚᱭᱮᱥ ᱨᱮ ᱡᱩᱫᱤ ᱯᱷᱨᱮᱥ ᱨᱮ ᱵᱟᱢ ᱛᱟᱦᱮᱱᱟ, ᱠᱷᱟᱱ ᱟᱹᱰᱤ ᱢᱩᱥᱠᱤᱞ ᱜᱮᱭᱟ᱾ ᱦᱳᱭ, ᱦᱳᱭ, ᱦᱳᱭ᱾ ᱴᱷᱤᱠ ᱜᱮᱭᱟ, ᱢᱟ ᱯᱩᱨᱟᱹ ᱤᱭᱟᱹᱛᱮ ᱡᱚᱢ ᱢᱮ᱾ ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱦᱳᱭ, ᱪᱟᱹᱞᱩ ᱟᱠᱟᱱᱟ, ᱪᱟᱹᱞᱩ ᱧᱚᱜ ᱟᱠᱟᱱᱟ ᱠᱟᱹᱴᱤᱡ ᱵᱷᱤᱰᱤᱭᱳ᱾ ᱦᱳᱭ, ᱦᱳᱭ, ᱦᱳᱭ᱾ ᱟᱨ ᱨᱚᱧᱡᱤᱛ ᱵᱚᱠᱚᱧᱟᱜ ᱥᱟᱱᱫᱟᱨ ᱥᱮᱠᱮᱱᱰ ᱢᱟᱱᱮ ᱟᱥᱤᱥᱴ ᱛᱟᱦᱮᱸ ᱞᱮᱱᱟ᱾ ᱵᱚᱠᱚᱧ, ᱵᱟᱹᱵᱩ ᱠᱟᱹᱴᱤᱡ ᱯᱷᱳᱱ ᱛᱮ ᱞᱟᱹᱭᱟᱭ ᱢᱮ ᱡᱮ ᱯᱷᱟᱭᱱᱟᱞᱤᱥᱴ ᱴᱤᱢ ᱞᱮ ᱵᱮᱱᱟᱣᱮᱱᱟ᱾ 10,000 ᱜᱟᱱ ᱦᱟᱹᱴᱤᱧᱟᱹᱧ ᱢᱮ᱾ ᱦᱮᱸ? 10,000 ᱜᱟᱱ ᱦᱟᱹᱴᱤᱧᱟᱹᱧ ᱢᱮ᱾ 10,000? ᱪᱮᱫ 10,000 ᱵᱚᱠᱚᱧ? ᱦᱮᱸ? ᱟᱥᱤᱥᱴ ᱨᱮᱱᱟᱜ ᱫᱚ ᱵᱟᱝ ᱦᱟᱹᱴᱤᱧ᱾ ᱚ, ᱟᱥᱤᱥᱴ ᱨᱮᱱᱟᱜ᱾ ᱟᱪᱪᱷᱟ, ᱴᱷᱤᱠ ᱜᱮᱭᱟ᱾ ᱟᱨ ᱜᱷᱚᱱᱥᱭᱟᱢ ᱫᱟᱫᱟ, ᱟᱨ ᱛᱮᱦᱮᱧ ᱯᱷᱟᱭᱱᱟᱞᱤᱥᱴ ᱴᱤᱢ ᱵᱚ ᱵᱮᱱᱟᱣᱮᱱᱟ, ᱟᱨ ᱟᱢᱟᱜ ᱢᱚᱪᱟᱛᱮ ᱠᱤᱪᱷᱩ ᱢᱤᱫ ᱵᱟᱨ ᱯᱚᱫ ᱠᱤᱪᱷᱩ ᱢᱮᱱ ᱧᱚᱜ ᱢᱮ᱾ ᱱᱚᱝᱠᱟ ᱜᱮ ᱵᱚ ᱦᱤᱡᱩᱜ ᱠᱷᱟᱡ ᱟᱢ ᱪᱮᱫ ᱞᱮᱠᱟᱧ ᱢᱮᱱᱟ, ᱤᱭᱟᱹ᱾ ᱵᱮᱥ ᱠᱟᱛᱷᱟ ᱜᱮ ᱢᱮᱱ ᱢᱮ, ᱟᱹᱛᱷᱟᱹᱲᱤ ᱡᱟᱦᱟᱱᱟᱜ ᱫᱚ ᱟᱞᱚᱢ ᱢᱮᱱᱟ᱾ ᱱᱚᱝᱠᱟ ᱜᱮ ᱜᱚᱲᱚ ᱟᱵᱚᱱ ᱢᱮ, ᱱᱟᱯᱟᱭ ᱫᱷᱟᱨᱟ ᱵᱩᱡᱷᱟᱹᱜᱼᱟ᱾ ᱦᱳᱭ᱾ ᱟᱪᱪᱷᱟ, ᱴᱷᱤᱠ ᱜᱮᱭᱟ ᱫᱟᱫᱟ᱾ ᱟᱨ ᱦᱳᱭ, ᱱᱚᱛᱮ ᱨᱮ ᱜᱩᱢᱚᱱ ᱫᱟ ᱢᱮᱱᱟᱭᱟ᱾ ᱜᱩᱢᱚᱱ ᱫᱟ ᱦᱟᱸᱜ ᱛᱮᱦᱮᱧ ᱛᱟᱜᱽᱲᱟ ᱰᱤᱯᱷᱮᱱᱥ ᱞᱟᱭᱤᱱ ᱨᱮ ᱯᱩᱨᱟᱹ ᱴᱟᱭᱤᱴ ᱞᱟᱜᱼᱟ᱾ ᱰᱤᱯᱷᱮᱱᱥ ᱫᱚ ᱦᱩᱭᱩᱜ ᱜᱮᱭᱟ, ᱟᱫᱚ ᱟᱹᱰᱤ ᱜᱟᱱ ᱢᱮᱪ ᱦᱟᱨᱟᱣ ᱦᱩᱭᱱᱟ ᱥᱮ, ᱟᱫᱚ ᱥᱮᱢᱤ ᱯᱷᱟᱭᱱᱟᱞ ᱢᱮᱪ ᱛᱟᱦᱮᱸ ᱞᱮᱱᱟ, ᱛᱚ ᱟᱢ ᱡᱮᱦᱮᱛᱩ ᱜᱳᱞ ᱠᱮᱜ ᱟᱢ, ᱛᱚ ᱵᱷᱟᱹᱵᱤ ᱠᱮᱜ ᱞᱮ ᱱᱤᱛᱚᱜ ᱫᱚ ᱰᱤᱯᱷᱮᱱᱥ ᱞᱟᱭᱤᱱ ᱯᱩᱨᱟᱹ ᱴᱟᱭᱤᱴ ᱦᱩᱭᱩᱜ ᱜᱮᱭᱟ᱾ ᱦᱳᱭ, ᱦᱳᱭ, ᱦᱳᱭ᱾ ᱯᱩᱨᱟᱹ, ᱟᱨ ᱚᱱᱟᱜᱮ ᱜᱟᱱ ᱠᱮᱜᱼᱟ ᱞᱮ, ᱟᱨ ᱢᱤᱫᱴᱤᱡ ᱜᱳᱞ ᱠᱮᱜᱼᱟ, ᱛᱚ ᱦᱳᱭ, ᱛᱚ᱾ ᱫᱟᱲᱮᱭᱮᱱᱟᱞᱮ, ᱚᱱᱟᱜᱮ ᱨᱟᱹᱥᱠᱟᱹᱧ ᱵᱩᱡᱷᱟᱹᱣᱮᱜᱼᱟ᱾ ᱴᱷᱤᱠ ᱜᱮᱭᱟ, ᱟᱨ ᱚᱱᱟᱜᱮ ᱯᱷᱟᱭᱱᱟᱞᱤᱥᱴ ᱴᱤᱢ ᱵᱚ ᱵᱮᱱᱟᱣᱮᱱᱟ, ᱠᱩᱥᱤ ᱵᱩᱡᱷᱟᱹᱣᱮᱱᱟ᱾ ᱨᱮᱦᱚᱸ, ᱦᱳᱭ, ᱯᱷᱟᱭᱱᱟᱞ ᱨᱮᱦᱚᱸ ᱜᱳᱞ ᱢᱮ᱾ ᱴᱷᱤᱠ ᱜᱮᱭᱟ᱾ ᱴᱷᱤᱠ᱾ ᱟᱢᱟᱜ ᱠᱟᱛᱷᱟ ᱥᱟᱨ ᱥᱟᱹᱜᱩᱱ ᱠᱚᱜ ᱢᱟ᱾ ᱟᱨ ᱛᱟᱵᱚᱱ ᱠᱟᱫᱚᱬᱤ ᱯᱷᱩᱴᱵᱚᱞ ᱴᱩᱨᱱᱟᱢᱮᱱᱴ ᱴᱟᱺᱰᱤ ᱨᱮ ᱱᱤᱛᱚᱜ ᱫᱚ ᱱᱟᱦᱟᱜ ᱯᱷᱟᱭᱱᱟᱞ ᱮᱱᱮᱡ ᱵᱟᱠᱷᱨᱟ ᱯᱩᱨᱟᱹᱯᱩᱨᱤ ᱵᱚᱞᱚ ᱩᱛᱟᱹᱨ ᱦᱩᱭᱱᱟ᱾ ᱟᱨ ᱟᱹᱰᱤ ᱠᱚᱴᱟ ᱵᱷᱤᱲ ᱛᱟᱵᱚᱱ ᱱᱚᱜᱼᱚ ᱱᱚᱝᱠᱟᱱᱟᱜ ᱛᱮᱦᱮᱧᱟᱜ ᱜᱮᱫᱟᱨᱤᱝ᱾ ᱟᱨ ᱱᱩᱭ ᱫᱚ ᱱᱟᱦᱟᱜ ᱛᱮᱦᱮᱧᱟᱜ ᱴᱤᱢ ᱨᱤᱱᱤᱡ ᱥᱩᱫᱷᱟᱠᱚᱨ ᱵᱷᱟᱭ᱾ ᱥᱩᱫᱷᱟᱠᱚᱨ ᱵᱷᱟᱭ ᱠᱟᱱᱟᱭ ᱱᱩᱭ ᱫᱚ᱾ ᱢᱮᱱᱫᱚ ᱱᱟᱦᱟᱜ ᱴᱤᱢ ᱢᱮᱱᱮᱡᱟᱨ᱾ ᱢᱟ ᱟଦିଶକ୍ତି ଟିମ୍ ଅଫିସର। ᱟᱪᱪᱷᱟ᱾ ମା ଆଦିଶକ୍ତି ଟିମ୍ ର ମ୍ୟାନେଜର ତୁମେ? ହଁ। ଆଚ୍ଛା, କିଷାନ ବ୍ରଦର ମ୍ୟାନେଜର ଯେ? ମ୍ୟାନେଜର ବି। କିଷାନ ବ୍ରଦର ମ୍ୟାନେଜର ବି। ଆଚ୍ଛା, ଠିକ୍ ଅଛି, thank you. ତୁମ ପାଇଁ ଆଜି ଏଇ କାଦଣୀ ଫୁଟବଲ ଟୁର୍ଣ୍ଣାମେଣ୍ଟ ଆସିଛୁ, ଖୁସିର କଥା। ଚାମ୍ପିୟନ, ମାନେ ଚାମ୍ପିୟନ କରିବା ପାଇଁ ଚେଷ୍ଟା କରିମୁ। ଫାଇନାଲିଷ୍ଟ ଟିମ୍ ତ ବନିଗନୁ, ତ କିଛି କୁହନ୍ତୁ, କେମିତି ଲାଗୁଛି ତୁମକୁ? ଭଲ ଲାଗୁଛୁ ଖେଳ, ବହୁତ ଭଲ ସେଟିଂ କରିଛୁ ଆମେ। କିଷାନ ବ୍ରଦର ମା ଆଦିଶକ୍ତି FC ବହୁତ ଭଲ ସେଟିଂ କରିଛୁ, ବହୁତ ଭଲ। ଆଜି ଫାଇନାଲିଷ୍ଟ, ମାନେ ଫାଇନାଲ ଖେଳ କେମିତି, ଚାମ୍ପିୟନ ହେବୁ କି ନାହିଁ? ଚାମ୍ପିୟନ ହେବୁ, ସିଓର ଚାମ୍ପିୟନ ହେବୁ। ᱴᱷᱤᱠ ᱟᱪᱷᱮ, thank you. Thank you. ᱦᱚᱸ, ᱦᱚᱸ᱾ ᱟᱨ ᱫᱟᱲᱮ ᱞᱟᱹᱜᱤᱫ ᱛᱮ ᱱᱟᱦᱟᱜ ᱠᱩᱨᱩᱢᱩᱴᱩ ᱪᱷᱩᱴᱟᱹᱣ ᱦᱩᱭᱩᱜᱼᱟ᱾ ᱟᱨ ᱚᱱᱮ ᱚᱱᱠᱟᱱᱟᱜ ᱢᱮᱱᱮᱡᱚᱨ ᱢᱟ ᱢᱮᱱ ᱠᱮᱫ ᱫᱟᱲᱮᱭᱟᱜ ᱯᱮ ᱢᱮᱱᱛᱮ, ᱟᱫᱚ ᱧᱮᱞᱟᱵᱚ ᱚᱠᱛᱚ ᱜᱮ ᱱᱟᱦᱟᱜ ᱪᱮᱫ ᱪᱤᱠᱟᱹᱜ ᱠᱟᱱᱟ᱾ ᱟᱨ ᱱᱩᱠᱤᱱ ᱫᱚ ᱱᱟᱦᱟᱜ ᱨᱟᱸᱪᱤ ᱠᱷᱚᱱᱟᱜ ᱯᱞᱮᱭᱟᱨ ᱦᱮᱡ ᱟᱠᱟᱱᱟ, ᱢᱮᱱᱫᱚ ᱱᱩᱭ ᱫᱚ ᱚᱡᱚᱭ मुंडा। ᱚᱡᱚᱭ ᱢᱩᱱᱰᱟ, ᱥᱟᱭᱤᱰ ᱰᱤᱯᱷᱮᱱᱥ ᱮ ᱠᱷᱮᱞᱟᱭᱟ᱾ और क्या से आए हो उधर रांची से? बस में आए थे। बस में आए थे? हाँ। ᱟᱪᱪᱷᱟ, ᱴᱷᱤᱠ ᱦᱮ᱾ ᱱᱩᱭ ᱫᱚ ᱨᱚᱵᱤ ᱵᱷᱟᱭ ᱠᱟᱱᱟᱭ, ᱢᱟᱱᱮ ᱠᱤᱥᱟᱱ ᱵᱨᱚᱫᱚᱨ ᱴᱤᱢ ᱨᱤᱱᱤᱡ, ᱢᱟᱱᱮ ᱞᱤᱰᱤᱝ ᱠᱚ ᱤᱫᱤᱭᱟ᱾ ᱠᱤᱥᱟᱱ ᱵᱷᱟᱭ, ᱟᱣ, ᱠᱤᱥᱟᱱ ᱵᱷᱟᱭ ᱤᱧ ᱢᱮᱱᱮᱫᱼᱟ, ᱨᱚᱵᱤ ᱵᱷᱟᱭ, ᱟᱣ କେମିତି ଆଜି ଫାଇନାଲିଷ୍ଟ ଟିମ୍ ତ ବନିଗନୁ, ଆଉ ଫାଇନାଲ କେମିତି ଲାଗୁଛି ତୁମକୁ? ତ ବହୁତ ଅଛି ପାର୍ଟିସିପେଟ୍, ସାଧୁ ବି ଯାହା ବି ହଉ ବହୁତ ପାର୍ଟିସିପେଟ୍ କରିଛି ଟିମ୍ଟାକୁ ଜିତିବା ପାଇଁ ପାଖର ମ୍ୟାଚ୍ଟା, ତେଣୁ ସେ ବହୁତ କୋସିସ କରିଛି, ଠିକ୍ ଜାଗାରେ ପହଞ୍ଚି। ଆଉ ଗୋଟେ ମ୍ୟାଚ୍ ଅଛି, ଗୋଟେ ମ୍ୟାଚ୍ ଯଦି ମାନେ ଚାମ୍ପିୟନ ହେମୁ ତାହେଲେ 2 ଲାଖ ଟଙ୍କା ପାଇମୁ। ଖୁସି ଲାଗୁଛି ନା? ଖୁସି, ବହୁତ ଖୁସି। ଠିକ୍ ଅଛି, ଚାମ୍ପିୟନ ହେଲେ ଆହୁରି ଖୁସି ଲାଗିବ। ଆହୁରି ଖୁସି ଲାଗିବ। ଠିକ୍ ଅଛି, ହଁ। ᱵᱚᱠᱚᱧ, ᱪᱮᱫ ᱦᱟᱱᱟ ᱱᱟᱣᱟ ᱟᱹᱛᱷᱟᱹᱲᱤ ᱟᱞᱚᱢ ᱢᱮᱱᱟ᱾ ᱵᱚᱠᱚᱧ, ᱢᱟᱥᱮ ᱰᱮᱱᱥ ᱧᱚᱜ ᱢᱮ, ᱵᱟᱝ, ᱤᱭᱟᱹ ᱧᱚᱜ ᱢᱮ, ᱣᱟᱨᱢ ᱟᱯ ᱧᱚᱜ ᱢᱮ᱾ ᱟᱨ ᱛᱟᱵᱚᱱ ᱴᱟᱭᱤᱢ ᱥᱟᱰᱮᱱᱟ 7:33, ᱟᱨ ᱱᱤᱛᱚᱜ ᱫᱚ ᱱᱟᱦᱟᱜ ᱨᱟᱭᱨᱚᱝᱯᱩᱨ ᱜᱟᱲ ᱵᱟᱡᱟᱨ ᱞᱮ ᱥᱮᱴᱮᱨ ᱮᱱᱟ, ᱢᱮᱱᱫᱚ ᱵᱤᱥᱥᱚ ᱵᱤᱫᱽᱫᱟᱫᱷᱚᱨᱚᱱᱤ ᱯᱷᱩᱴᱵᱚᱞ ᱴᱩᱨᱱᱟᱢᱮᱱᱴ ᱠᱷᱚᱱᱟᱜ ᱫᱚ᱾ ᱟᱨ ᱱᱤᱛᱚᱜ ᱱᱟᱦᱟᱜ ᱱᱚᱰᱮ ᱞᱮ ᱡᱚᱢᱟ ᱛᱟᱵᱚᱱ, ᱱᱚᱣᱟ ᱦᱳᱴᱮᱞ ᱨᱮᱱᱟᱜ ᱧᱩᱛᱩᱢ ᱦᱩᱭᱩᱜ ᱠᱟᱱᱟ ᱦᱳᱴᱮᱞ ᱢᱟᱭᱟ᱾ ᱦᱳᱴᱮᱞ ᱢᱟᱭᱟ ᱨᱮ ᱫᱟᱠᱟ ᱞᱮ ᱡᱚᱢᱟ᱾ ᱟᱨ ᱠᱚᱲᱟ ᱠᱚ ᱱᱟᱦᱟᱜ ᱞᱮ ᱡᱮ ᱡᱟᱦᱟᱨᱚᱜᱼᱟ, ᱤᱧ ᱱᱚᱰᱮ ᱠᱷᱚᱱᱟᱜ ᱚᱲᱟᱜ ᱤᱧ ᱥᱮᱱᱚᱜᱼᱟ ᱛᱟᱵᱚᱱ᱾ ᱮᱱᱟᱱ ᱱᱟᱦᱟᱜ ᱵᱟᱭᱤᱠ ᱤᱧ ᱵᱟᱹᱜᱤ ᱞᱟᱜᱼᱟ ᱯᱟᱨᱴᱤ ᱴᱷᱮᱱ, ᱩᱱᱤ ᱱᱟᱦᱟᱜ ᱯᱟᱨᱴᱤ ᱱᱟᱦᱟᱜ ᱦᱤᱡᱩᱜ ᱠᱟᱱᱟ ᱵᱟᱭᱤᱠ ᱟᱹᱜᱩ ᱠᱟᱛᱮᱫ᱾ ᱟᱨ ᱠᱚᱲᱟ ᱠᱚ ᱡᱚᱢ ᱠᱚ ᱫᱩᱲᱩᱵ ᱮᱱᱟ᱾ ᱟᱨ ᱤᱧ ᱫᱚ ᱮᱱᱟᱱ ᱢᱤᱫ ᱫᱷᱟᱣ ᱫᱟᱠᱟᱧ ᱡᱚᱢ ᱞᱮᱫ ᱛᱟᱦᱮᱸᱫ ᱛᱟᱵᱚᱱ, ᱟᱨ ᱠᱚᱲᱟ ᱠᱚᱫᱚ ᱛᱤᱱᱟᱹᱜ ᱜᱟᱱ ᱠᱚᱫᱚ ᱛᱮᱦᱮᱧ ᱵᱤᱱᱟᱹ ᱫᱟᱠᱟ ᱡᱚᱢ ᱠᱟᱛᱮᱫ ᱠᱚ ᱠᱷᱮᱞ ᱟᱠᱟᱜᱼᱟ, ᱢᱟᱱᱮ ᱢᱩᱰᱷᱤ ᱵᱷᱩᱜᱽᱱᱤ ᱱᱟᱥᱛᱟ ᱪᱮᱫ ᱠᱚ ᱱᱟᱦᱟᱜ ᱱᱟᱥᱛᱟ ᱡᱚᱢ ᱠᱟᱛᱮᱫ ᱠᱚ ᱠᱷᱮᱞ ᱟᱠᱟᱜᱼᱟ᱾ ᱟᱫᱚ ᱫᱟᱲᱮᱭᱮᱱᱟᱞᱮ᱾ ᱟᱨ ᱚᱰᱟᱨ ᱠᱚᱫᱚ ᱱᱟᱦᱟᱜ ᱚᱰᱟᱨ ᱟᱠᱟᱱᱟ ᱛᱟᱵᱚᱱ, ᱱᱤᱛᱚᱜ ᱫᱟᱠᱟ ᱥᱩᱢᱩᱝ ᱜᱮᱠᱚ ᱥᱩᱨ ᱟᱠᱟᱫ ᱞᱮᱭᱟ ᱠᱚᱲᱟ ᱠᱚ᱾ ᱵᱚᱠᱚᱧ, ᱟᱨ ᱟᱹᱰᱤᱢ ᱠᱩᱲᱵᱩᱨ ᱮᱱ ᱫᱚ ᱨᱚᱜᱟ ᱥᱤᱢ ᱞᱮᱠᱟ᱾ ᱛᱮᱦᱮᱧ ᱫᱟᱲᱮ ᱠᱟᱛᱮ ᱡᱤᱭᱟᱹᱲ ᱜᱮ ᱵᱟᱹᱧ ᱧᱮᱞᱮᱫ ᱢᱮᱭᱟ᱾ ᱦᱮᱸ? ᱟᱫᱚ ᱱᱚᱣᱟ ᱥᱩᱢᱩᱝ ᱜᱮ? ᱟᱨ ᱵᱟᱫ ᱵᱟᱹᱠᱤ ᱫᱚ? ᱢᱚᱴᱚᱱ ᱫᱚ? ᱢᱚᱴᱚᱱ ᱧᱟᱢ ᱟᱠᱟᱱᱟ ᱥᱮ ᱵᱟᱝ ᱚᱰᱟᱨ? ᱢᱚᱴᱚᱱ ᱮᱢ ᱞᱮᱠᱷᱟᱱ ᱟᱞᱟᱝ ᱮᱢ ᱞᱮᱠᱷᱟᱱ᱾ ᱦᱮᱸ? ᱢᱚᱴᱚᱱ ᱮᱢ ᱞᱮᱠᱷᱟᱱ ᱟᱞᱟᱝ ᱮᱢ ᱞᱮᱠᱷᱟᱱ᱾ ᱟᱨ ᱛᱮᱦᱮᱧ ᱫᱚ ᱚᱲᱟᱜ ᱮᱢ ᱥᱮᱱᱚᱜᱼᱟ ᱪᱮ ᱨᱟᱭᱨᱚᱝᱯᱩᱨ ᱮᱢ ᱵᱟᱥᱟᱜᱼᱟ? ᱚᱲᱟᱜ ᱨᱮᱜᱮ ᱤᱧ ᱫᱚᱧ ᱚᱲᱟᱜ ᱮᱢ ᱵᱟᱥᱟᱜᱼᱟ, ᱚᱲᱟᱜ ᱮᱢ ᱨᱩᱣᱟᱹᱲᱟ? ᱟᱪᱪᱷᱟ᱾ ᱱᱤᱛᱚᱜ ᱚᱱᱟ ᱢᱚᱴᱚᱱ ᱦᱟᱸᱜ ᱦᱤᱡᱩᱜᱼᱟ ᱟᱨ ᱠᱤᱪᱷᱩ ᱜᱷᱟᱹᱲᱤᱡ ᱯᱚᱨᱮ ᱛᱟᱵᱚᱱ᱾ ᱟᱨ ᱤᱧ ᱫᱚ ᱠᱟᱹᱴᱤᱡ ᱵᱷᱤᱰᱤᱭᱳ ᱵᱮᱱᱟᱣ ᱨᱮ ᱵᱮᱥᱛᱚ ᱢᱤᱱᱟᱹᱧᱟ᱾ ᱦᱚᱸ, ମୁଁ ବସୁଛି, ବସୁଛି। ᱱᱚᱛᱮ ᱨᱮ ᱢᱮᱱᱟᱜᱼᱟ ᱢᱚᱜᱽᱞᱟ ᱫᱟ, ᱱᱚᱛᱮ ᱨᱮ ᱢᱮᱱᱟᱜᱼᱟ ᱜᱷᱚᱱᱥᱟᱢ ᱫᱟᱫᱟ᱾ ᱛᱮᱦᱮᱧ ᱯᱷᱟᱭᱱᱟᱞ ᱯᱮᱱᱟᱞᱴᱤ ᱨᱮ ᱜᱳᱞ ᱠᱟᱛᱮ ᱱᱟᱥᱮ ᱫᱷᱟᱨᱟ ᱜᱮ ᱰᱮᱱᱥ ᱠᱮᱜᱼᱟ, ᱛᱟᱜᱽᱲᱟ ᱵᱟᱭ ᱰᱮᱱᱥ ᱞᱮᱫᱟ, ᱚᱱᱟ ᱤᱧ ᱫᱩᱠ ᱫᱷᱟᱨᱟᱧ ᱵᱩᱡᱷᱟᱹᱣ ᱠᱮᱜᱼᱟ ᱫᱟᱫᱟ᱾ ᱛᱟᱜᱽᱲᱟ ᱰᱮᱱᱥ ᱛᱟᱦᱮᱸ ᱫᱚᱨᱠᱟᱨ ᱞᱮᱱᱟ᱾ ᱞᱟᱡᱟᱣ ᱜᱤᱧ ᱵᱩᱡᱷᱟᱹᱣᱟ, ᱟᱯᱮ ᱜᱮᱯᱮ ᱰᱟᱱᱥ ᱦᱚᱪᱚᱧ ᱠᱟᱱᱟ, ᱡᱚᱵᱚᱨᱡᱚᱥᱛᱤ ᱰᱟᱱᱥ ᱢᱮ ᱢᱮᱱᱮᱫᱼᱟ ᱜᱳᱞ ᱠᱟᱛᱮ᱾ ᱟᱨ ᱚᱱᱟ ᱟᱵᱚᱣᱟᱜ ᱵᱷᱤᱰᱤᱭᱳ ᱢᱤᱫᱴᱟᱝ ᱵᱷᱟᱭᱨᱟᱞ ᱟᱠᱟᱱᱟ, ᱦᱮᱸ᱾ ᱚᱱᱟ ᱨᱮᱢᱟ ᱠᱚᱢᱮᱱᱴ ᱦᱤᱡᱩᱜ ᱠᱟᱱᱟ, "ᱜᱷᱚᱱᱥᱟᱢ ᱫᱟᱫᱟ ᱠᱟ ᱮᱠ ᱱᱚᱢᱵᱚᱨ ᱰᱮᱱᱥ", ᱢᱟᱱᱮ, ᱟᱨ ᱚᱠᱚᱭ ᱪᱚᱝ ᱢᱤᱫ ᱦᱚᱲᱮ ᱠᱚᱢᱮᱱᱴ ᱞᱟᱜᱼᱟ, ᱚᱱᱟ "ᱜᱷᱚᱱᱥᱟᱢ ᱫᱟᱫᱟ ᱰᱮᱱᱥ ᱫᱮᱠᱷ ᱠᱮ 5000 ᱨᱩᱯᱤᱭᱟ ᱤᱱᱟᱢ", ᱢᱟᱱᱮ ᱟᱢᱟᱜ ᱰᱮᱱᱥ ᱫᱚ ᱥᱟᱹᱨᱤ ᱜᱮ ᱫᱟᱫᱟ ᱟᱹᱰᱤ ᱡᱳᱨ ᱠᱚ ᱠᱩᱥᱤᱭᱟᱜᱼᱟ᱾ ᱟᱫᱚ ᱛᱮᱦᱮᱧ ᱦᱚᱸ ᱛᱟᱜᱽᱲᱟᱢ ᱰᱮᱱᱥ ᱠᱮᱜᱼᱟ, ᱟᱫᱚ ᱱᱟᱥᱮ ᱫᱷᱟᱨᱟ ᱜᱮᱢ ᱰᱮᱱᱥ ᱠᱮᱜᱼᱟ, ᱚᱱᱟᱜᱮ ᱠᱟᱹᱴᱤᱡ ᱯᱷᱮᱱ ᱯᱷᱚᱞᱳᱭᱤᱝ ᱠᱚ ᱟᱹᱲᱤᱥ ᱧᱚᱜ ᱮᱱᱟ, ᱟᱨ ᱠᱟᱹᱴᱤᱡ ᱰᱮᱱᱥ ᱛᱟᱦᱮᱸ ᱫᱚᱨᱠᱟᱨ ᱞᱮᱱᱟ᱾ ᱦᱮᱸ, ᱞᱟᱡᱟᱣ ᱮᱱᱟᱹᱧ, ᱟᱯᱮ ᱡᱚᱵᱚᱨᱡᱚᱥᱛᱤ ᱯᱮ ᱰᱟᱱᱥ ᱦᱚᱪᱚ ᱟᱠᱟᱫᱤᱧᱟ, ᱚᱱᱟ ᱫᱚ ᱟᱯᱮᱭᱟᱜ ᱠᱟᱹᱢᱤ ᱠᱟᱱᱟ᱾ ᱟᱪᱪᱷᱟ, ᱴᱷᱤᱠ ᱜᱮᱭᱟ, ᱢᱟ, ᱚᱠᱚᱭ ᱥᱟᱞᱟᱜ? ᱟᱨ ᱱᱚᱛᱮ ᱨᱮ ᱵᱚᱠᱚᱧ ᱢᱮᱱᱟᱭᱟ᱾ ᱵᱚᱠᱚᱧ ᱦᱚᱸ ᱨᱚᱜᱟ ᱥᱤᱢ ᱞᱮᱠᱟᱭ ᱠᱩᱰᱩᱨ ᱟᱠᱟᱱᱟ, ᱛᱮᱦᱮᱧ ᱫᱟᱠᱟ ᱜᱚᱴᱟ ᱥᱤᱢ ᱵᱟᱠᱚ ᱡᱚᱢ, ᱱᱟᱥᱛᱟ ᱡᱚᱢ ᱛᱮᱠᱚ ᱠᱷᱮᱞ ᱟᱠᱟᱫᱼᱟ᱾ ᱟᱨ ᱛᱟᱵᱚᱱ ᱛᱮᱦᱮᱧᱟᱜ ᱰᱤᱱᱟᱨ ᱟᱭᱴᱮᱢ ᱫᱚ ᱥᱮᱴᱮᱨ ᱩᱛᱟᱹᱨ ᱮᱱᱟ᱾ ᱟᱨ ᱱᱚᱣᱟ ᱫᱚ ᱛᱟᱵᱚᱱ ᱫᱟᱠᱟ ᱠᱟᱱᱟ, ᱱᱚᱣᱟ ᱫᱚ ᱫᱟᱹᱞ ᱩᱛᱩ, ᱟᱨ ᱱᱚᱣᱟ ᱫᱚ ᱠᱚᱵᱤ ᱯᱚᱴᱚᱢ ᱠᱚ, ᱟᱹᱞᱩ ᱠᱚ, ᱵᱤᱞᱟᱹᱛᱤ ᱠᱚ, ᱪᱮᱫ ᱠᱚᱪᱚᱝ᱾ ᱟᱨ ᱱᱚᱣᱟ ᱫᱚ ᱦᱩᱭᱩᱜ ᱠᱟᱱᱟ ᱜᱷᱟᱸᱜᱽᱨᱟ ᱟᱨ ᱟᱹᱞᱩ ᱩᱛᱩ ᱠᱟᱱᱟ ᱯᱟᱞᱮᱱ᱾ ᱟᱨ ᱱᱚᱣᱟ ᱫᱚ ᱱᱟᱦᱟᱜ ᱢᱚᱴᱚᱱ ᱠᱟᱱᱟ ᱛᱟᱵᱚᱱ᱾ ᱤᱧ ᱫᱚ ᱢᱚᱴᱚᱱ ᱫᱚ ᱠᱚᱢ ᱫᱷᱟᱨᱟ ᱠᱚ ᱮᱢᱟᱫᱤᱧ ᱞᱮᱠᱟᱧ ᱵᱩᱡᱷᱟᱹᱣᱮᱫᱼᱟ᱾ ᱜᱩᱸᱫᱤ ᱵᱚᱠᱚᱧ ᱫᱚ ᱟᱢᱟᱜ ᱫᱚᱞᱟᱝ ᱪᱮᱧᱡᱽ ᱟᱞᱟᱝ, ᱟᱢᱟᱜ ᱢᱚᱴᱚᱱ ᱤᱧ ᱡᱚᱢ ᱩᱛᱟᱹᱨ ᱠᱮᱜᱼᱟ᱾ ᱜᱟᱱᱚᱜ ᱜᱮᱫᱚ, ᱪᱮᱫ ᱦᱚᱸ ᱵᱟᱝ ᱠᱟᱱᱟ᱾ ᱜᱩᱸᱫᱤ ᱵᱚᱠᱚᱧ ᱰᱷᱮᱨ ᱠᱚ ᱮᱢᱟᱫᱮᱭᱟ ᱢᱚᱴᱚᱱ, ᱤᱧ ᱠᱷᱟᱱ ᱫᱚ ᱠᱚᱢ ᱫᱷᱟᱨᱟ᱾ ᱪᱮᱫ ᱞᱮᱠᱟ ᱠᱚ ᱮᱢᱟᱫᱤᱧᱟ ᱮᱱᱛᱮᱫ? ᱚ, ᱟᱨᱦᱚᱸ ᱟᱭᱴᱮᱢ ᱧᱟᱢ ᱨᱮᱱᱟᱜ ᱵᱟᱹᱠᱤ ᱢᱮᱱᱟᱜ ᱜᱮᱭᱟ, ᱟᱹᱜᱩᱭᱟ ᱠᱚ᱾ ᱟᱨ ᱜᱷᱚᱱᱥᱟᱢ ᱫᱟᱫᱟ, ᱟᱢ ᱫᱚ? ᱟᱢ ᱫᱚ ᱤᱱᱟᱹ ᱥᱩᱢᱩᱝ ᱜᱮ? ᱱᱤᱭᱟᱹ ᱜᱮ᱾ ᱟᱫᱚ ᱰᱮᱱᱥ ᱵᱟᱢ ᱜᱟᱱ ᱞᱟᱜᱼᱟ ᱛᱮᱦᱮᱧ, ᱚᱱᱟᱛᱮ ᱱᱚᱣᱟ ᱥᱩᱢᱩᱝ ᱜᱮᱠᱚ ᱮᱢ ᱟᱠᱟᱫ ᱢᱮᱭᱟ᱾ ᱦᱮᱸ? ᱟᱢ ᱫᱚ ᱛᱮᱦᱮᱧ ᱯᱞᱟᱱᱴᱤᱝ ᱨᱮᱢ ᱥᱮᱵᱷ ᱠᱮᱫ ᱫᱚ, ᱚᱱᱟᱛᱮ ᱵᱟᱠᱚ ᱮᱢᱟᱢ ᱠᱟᱱᱟ᱾ କେତେ ବିଲ୍ ହେଲା ଆମର? 3450। ମାନେ ପୁରା 3420, ᱵᱟᱝ, ᱵᱟᱨ ᱤᱥᱤ 10 ᱴᱟᱠᱟ, ᱪᱮ ᱵᱟᱝ? ᱟᱨ ᱚᱱᱮ ᱚᱱᱠᱟᱱᱟᱜ ᱛᱟᱵᱚᱱ ᱵᱤᱞ ᱮᱱᱟ ᱛᱮᱦᱮᱧ ᱫᱚ 3450 ᱴᱟᱠᱟ᱾ ᱢᱚᱴᱚᱱ ᱠᱚ ᱡᱚᱢ ᱵᱟᱲᱟ ᱠᱟᱛᱮ ᱱᱟᱦᱟᱜ ᱡᱟᱦᱟᱸ ᱛᱤᱱᱟᱹᱜ ᱠᱚᱲᱟ ᱞᱮ ᱡᱚᱢ ᱠᱮᱜᱼᱟ᱾ ᱟᱫᱚ ᱤᱧᱟᱹᱜ ᱦᱤᱥᱟᱹᱵ ᱛᱮᱫᱚ ᱰᱷᱮᱨ ᱵᱤᱞ ᱮᱱᱟ ᱪᱮ ᱠᱚᱢ ᱵᱤᱞ ᱮᱱᱟ ᱵᱟᱹᱧ ᱴᱷᱤᱠᱟᱹ ᱫᱟᱲᱮᱭᱟᱫᱟ, ᱟᱯᱮ ᱜᱮ ᱱᱟᱦᱟᱜ ᱠᱚᱢᱮᱱᱴ ᱛᱮ ᱞᱟᱹᱭ ᱯᱮ᱾ ᱟᱫᱚ ᱢᱚᱴᱚᱱ ᱫᱚ ᱚᱵᱚᱥᱥᱚ ᱛᱟᱜᱽᱲᱟ ᱜᱮ ᱵᱮᱱᱟᱣ᱾ ᱟᱨ ᱟᱞᱮ ᱢᱟᱹᱞᱤᱠ ᱛᱟᱞᱮ ᱛᱮᱦᱮᱧ ᱢᱟᱹᱞᱤᱠ ᱟᱠᱟᱱᱟ ᱜᱷᱚᱱᱥᱟᱢ ᱫᱟᱫᱟ᱾ ᱟᱨ ᱟᱹᱰᱤ ᱛᱟᱜᱽᱲᱟᱭ ᱰᱮᱱᱥ ᱟᱠᱟᱜᱼᱟ, ᱮᱠ ᱱᱚᱢᱵᱚᱨ᱾ ᱴᱷᱤᱠ ᱜᱮᱭᱟ, ᱴᱷᱤᱠ ᱜᱮᱭᱟ᱾ ᱚᱱᱟ ᱟᱨ ᱛᱟᱵᱚᱱ ᱫᱟᱠᱟ ᱠᱚ ᱡᱚᱢ ᱵᱟᱲᱟ ᱠᱟᱛᱮ ᱱᱤᱛᱚᱜ ᱫᱚ ᱦᱟᱸᱜ ᱥᱮᱴᱮᱨ ᱦᱩᱭ ᱟᱠᱟᱱᱟ ᱚᱯᱤ ᱢᱟᱴᱷ᱾ ᱵᱚᱠᱚᱧ ᱛᱤᱠᱤᱱ ᱱᱚᱣᱟ ᱚᱯᱤ ᱢᱟᱴᱷ ᱨᱤᱧ ᱟᱥᱮᱱ ᱧᱚᱜᱮᱫ ᱠᱤᱱᱟ, ᱵᱚᱠᱚᱧ ᱟᱨ ᱜᱷᱚᱱᱥᱟᱢ ᱫᱟᱫᱟ᱾ ᱟᱨ ᱱᱤᱛᱚᱜ ᱠᱟᱹᱴᱤᱡ, ᱦᱮᱸ? ᱦᱳᱭ, ᱱᱚᱣᱟ ᱫᱚ ᱵᱚᱠᱚᱧ ᱦᱟᱛᱟᱣ ᱠᱮᱜᱼᱟ ᱜᱟᱨᱱᱤᱭᱟᱨ ᱢᱮᱱ, ᱢᱟᱱᱮ ᱮᱥᱮᱞ ᱧᱚᱜᱚᱜ ᱢᱟ᱾ ᱯᱷᱮᱥ ᱣᱟᱥ ᱮ ᱦᱟᱛᱟᱣ ᱠᱮᱜᱼᱟ᱾ ᱱᱚᱣᱟ ᱫᱚ ᱵᱟᱹᱦᱩ ᱵᱟᱠᱷᱨᱟ ᱟᱨ ᱱᱚᱣᱟ ᱫᱚ ᱤᱭᱟᱹ ᱯᱟᱞᱮ ᱟᱢ ᱵᱟᱠᱷᱨᱟ᱾ ᱟᱨ ᱟᱞᱮ ᱥᱮᱫ ᱠᱤᱱ ᱦᱮᱡ ᱟᱠᱟᱱᱟ ᱪᱮ, ᱮᱱᱠᱷᱟᱱ ᱱᱟᱥᱮᱱᱟᱜ ᱠᱟᱹᱴᱤᱡ ᱢᱚᱱᱥᱴᱟᱨ ᱤᱧ ᱠᱤᱨᱤᱧ ᱧᱚᱜ ᱟᱠᱤᱱᱟ᱾ ᱟᱫᱚ ᱢᱟᱛᱨᱚ ᱯᱮᱭᱟ ᱜᱮ ᱢᱮᱱᱟᱜᱼᱟ ᱪᱮ ᱵᱚᱠᱚᱧ, ᱟᱵᱚ ᱯᱮ ᱦᱚᱲ᱾ ᱟᱵᱚ ᱯᱮ ᱦᱚᱲ ᱵᱟᱠᱷᱨᱟ᱾ ᱵᱚᱦᱩᱛ ᱵᱚᱦᱩᱛ ᱫᱷᱚᱱᱭᱚᱵᱟᱫ ᱠᱤᱨᱤᱧ ᱟᱹᱞᱤᱧ ᱠᱟᱱᱟᱢ ᱚᱱᱟ ᱞᱟᱹᱜᱤᱫ᱾ ᱟᱨ ᱛᱮᱦᱮᱧ ᱫᱚ ᱰᱮᱱᱥ ᱧᱮᱞᱛᱮ ᱱᱚᱣᱟ ᱫᱚᱧ ᱠᱤᱨᱤᱧᱟᱢ ᱠᱟᱱᱟ, ᱵᱟᱢ ᱴᱷᱤᱠᱟᱹᱭᱮᱫᱼᱟ᱾ ᱯᱩᱭᱥᱟᱹᱧ ᱯᱮᱰ ᱩᱛᱟᱹᱨᱮᱜᱼᱟ᱾ तीन ठो कितना? तीन ठो कितना? 375। ᱦᱮᱸ? 375। 375। ᱟᱨ ᱠᱤᱨᱤᱧ ᱵᱟᱲᱟ ᱠᱚ ᱛᱟᱵᱚᱱ ᱦᱩᱭᱱᱟ, ᱟᱨ ᱱᱤᱛᱚᱜ ᱫᱚ ᱱᱟᱦᱟᱜ ᱞᱮ ᱡᱮ ᱡᱟᱦᱟᱨ ᱩᱛᱟᱹᱨᱚᱜᱼᱟ᱾ ᱫᱟᱫᱟ ᱛᱚᱵᱮᱧ ᱵᱤᱫᱟᱹᱭ ᱩᱛᱟᱹᱨ ᱠᱟᱯᱮᱭᱟ ᱟᱯᱮ ᱦᱚᱸ᱾ ᱦᱚᱸ, ᱵᱤᱫᱟᱹᱭ ᱞᱮᱠᱟ᱾ ᱟᱨ ᱵᱚᱠᱚᱧ ᱦᱚᱸ ᱵᱟᱹᱦᱩ ᱵᱟᱠᱷᱨᱟ ᱟᱹᱰᱤ ᱰᱷᱮᱨ ᱥᱟᱢᱟᱱ ᱪᱮᱫ ᱠᱚᱪᱚᱝ ᱠᱤᱨᱤᱧ ᱜᱚᱫ ᱠᱮᱜᱼᱟ᱾ ᱟᱫᱚ ᱚᱢᱩᱞ ᱠᱩᱞ ᱱᱟᱦᱟᱜ ᱠᱚᱲᱟ ᱠᱚ ᱞᱟᱹᱜᱤᱫ᱾ ᱵᱮᱥ ᱵᱟᱠᱚ ᱵᱩᱡᱷᱟᱹᱣᱟ ᱵᱟᱠᱷᱟᱡ᱾ ᱦᱳᱭ᱾ ᱡᱚᱢ ᱢᱟᱠᱚ ᱡᱚᱢ ᱟᱠᱟᱫ ᱢᱚᱴᱚᱱ ᱜᱮ᱾ ᱦᱚᱲᱢᱚ ᱡᱤᱱᱤᱥ ᱫᱚ ᱵᱟᱠᱷᱟᱡ ᱜᱚᱨᱚᱢᱚᱜᱼᱟ ᱠᱚ, ᱚᱱᱟᱛᱮ ᱚᱢᱩᱞ ᱠᱩᱞ ᱠᱟᱠᱚ ᱠᱟᱱᱟ᱾ ᱚᱢᱩᱞ ᱠᱩᱞ᱾ ᱚᱱᱟ ᱫᱚ ᱤᱭᱟᱹ ᱰᱷᱮᱨᱚᱜᱼᱟ, ᱫᱟᱲᱮ ᱰᱷᱮᱨᱚᱜᱼᱟ᱾ ᱟᱨ ᱱᱚᱜᱼᱚ ᱱᱚᱝᱠᱟ ᱨᱟᱭᱨᱚᱝᱯᱩᱨ ᱵᱟᱡᱟᱨ ᱱᱤᱛᱚᱜ ᱫᱚ ᱟᱹᱭᱩᱵ ᱛᱟᱵᱚᱱ 8ᱴᱟ ᱦᱩᱭ ᱟᱠᱟᱱᱟ, 8ᱴᱟ ᱠᱷᱚᱱᱟᱜ ᱯᱟᱨᱚᱢ ᱜᱚᱫ ᱟᱠᱟᱱᱟ᱾ ᱟᱹᱰᱤ ᱪᱮᱦᱨᱟ ᱜᱮ ᱦᱟᱱᱟ ᱤᱭᱟᱹ ᱞᱮᱠᱟ ᱧᱮᱞᱚᱜ ᱠᱟᱱᱟ, ᱞᱚᱱᱰᱚᱱ ᱵᱟᱡᱟᱨ ᱞᱮᱠᱟ ᱧᱮᱞᱚᱜ ᱠᱟᱱᱟ ᱛᱟᱵᱚᱱ ᱨᱟᱭᱨᱚᱝᱯᱩᱨ ᱵᱟᱡᱟᱨ ᱱᱤᱛᱚᱜ ᱟᱹᱭᱩᱵ ᱵᱮᱲᱟ᱾ ᱱᱚᱜᱼᱚ ᱱᱚᱝᱠᱟ ᱨᱟᱵᱟᱝ ᱛᱮ ᱱᱟᱦᱟᱜ ᱱᱤᱛᱚᱜ ᱡᱚᱛᱚ ᱠᱚ ᱵᱚᱞᱚ ᱵᱟᱭ ᱤᱫᱤᱜ ᱠᱟᱱᱟ, ᱚᱱᱟᱛᱮ ᱯᱷᱟᱸᱠᱟ ᱯᱷᱟᱸᱠᱟ ᱫᱷᱟᱨᱟ ᱜᱮ ᱱᱟᱦᱟᱜ ᱵᱩᱡᱷᱟᱹᱜ ᱠᱟᱱᱟ᱾ ᱵᱚᱠᱚᱧ ᱵᱟᱹᱦᱩ ᱥᱟᱞᱟᱜ ᱠᱟᱛᱷᱟᱜ ᱠᱟᱱᱟ, ᱵᱟᱹᱦᱩᱭ ᱯᱷᱳᱱ ᱟᱠᱟᱫᱮᱭᱟ ᱟᱨ ᱤᱫᱤ ᱛᱚᱨᱟᱭ ᱠᱟᱱᱟ ᱯᱷᱮᱥ ᱣᱟᱥ ᱠᱚ᱾ ᱟᱫᱚ ᱢᱮᱛᱟᱭ ᱠᱟᱱᱟᱭ, "ᱠᱤᱨᱤᱧ ᱠᱮᱜ ᱟᱹᱧ ᱳᱯᱤ ᱢᱟᱨᱴ ᱨᱮ, ᱯᱷᱮᱥ ᱣᱟᱥ ᱤᱧ ᱤᱫᱤ ᱛᱚᱨᱟᱣᱟᱢ ᱠᱟᱱᱟ, ᱜᱟᱯᱟ ᱠᱷᱚᱱᱟᱜ ᱫᱚ ᱱᱟᱦᱟᱜ ᱮᱥᱮᱞ ᱩᱛᱟᱹᱨᱚᱜ ᱜᱮᱭᱟ ᱵᱟ ᱵᱚᱠᱚᱧ?" ᱢᱚᱡᱟ ᱧᱚᱜ ᱠᱟᱹᱱᱟᱹᱧ ᱵᱚᱠᱚᱧ, ᱟᱞᱚᱢ ᱟᱹᱲᱤᱥᱚᱜᱼᱟ, ᱵᱟᱠᱷᱟᱱᱮᱢ ᱟᱹᱲᱤᱥᱚᱜᱼᱟ᱾ ᱴᱷᱤᱠ ᱜᱮᱭᱟ ᱛᱚᱵᱮ ᱫᱟᱫᱟ᱾ ᱵᱟᱭ ᱵᱟᱭ᱾ ᱦᱳᱭ, ᱵᱟᱭ ᱵᱟᱭ, ᱴᱟᱴᱟ᱾ ᱜᱩᱰ ᱱᱟᱭᱤᱴ, 1 2 3 4᱾ ᱡᱟᱹᱯᱤᱫ ᱢᱮ ᱵᱮᱥ ᱛᱮ᱾ ᱴᱷᱤᱠ ᱜᱮᱭᱟ ᱢᱟ, ᱴᱟᱴᱟ, ᱴᱟᱴᱟ ᱜᱮ ᱥᱮᱱᱚᱜ ᱯᱮ᱾ ᱥᱮᱱᱚᱜᱼᱟ ᱢᱟᱱᱮ ᱫᱚ ᱰᱟᱭᱨᱮᱠᱴ ᱤᱧ ᱡᱟᱹᱯᱤᱫ ᱩᱛᱟᱹᱨᱟ ᱠᱩᱰᱵᱩᱨ ᱠᱟᱛᱮᱫ᱾ ᱴᱷᱤᱠ ᱜᱮᱭᱟ ᱢᱟ᱾ ᱟᱨ ᱯᱟᱴᱤ ᱦᱚᱸᱭ ᱥᱮᱴᱮᱨ ᱮᱱᱟ ᱛᱟᱵᱚᱱ ᱤᱧᱟᱹᱜ ᱵᱟᱭᱤᱠ ᱟᱹᱜᱩ ᱠᱟᱛᱮᱫ᱾ ᱯᱟᱴᱤ, ᱟᱨ ᱱᱚᱝᱠᱟ ᱜᱩᱸᱫᱩᱨ ᱢᱩᱥᱩᱫ, ᱦᱮᱸ? ᱪᱮᱫ ᱪᱤᱱᱛᱟᱹ ᱨᱮ ᱢᱮᱱᱟᱢᱟ? ᱨᱟᱵᱟᱝ ᱠᱟᱱᱟ ᱥᱚᱠᱛᱚ᱾ ᱦᱮᱸ? ᱨᱟᱵᱟᱝ ᱠᱟᱱᱟ᱾ ᱟᱫᱚ ᱪᱮᱫ ᱞᱮᱠᱟ ᱛᱚᱵᱮ ᱱᱤᱛᱚᱜ ᱫᱚᱞᱟᱝ ᱡᱮᱡᱟᱨᱚᱜᱼᱟ? ᱟᱫᱚ ᱤᱧ ᱢᱟ ᱚᱱᱟ ᱜᱩᱲᱫᱟ ᱵᱟᱠᱷᱟᱱ ᱢᱟ ᱵᱟᱹᱧ ᱤᱭᱟᱹ ᱟᱫᱚ᱾ ᱛᱮᱦᱮᱧ ᱞᱮ ᱫᱟᱲᱮᱭᱟᱜ ᱠᱟᱱ ᱫᱚ ᱮᱱᱠᱷᱟᱱ ᱪᱟᱯ ᱟᱨ ᱜᱩᱲᱫᱟᱢ ᱡᱚᱢ ᱧᱚᱜ ᱜᱮᱭᱟ? ᱚᱱᱟ ᱜᱮᱛᱚ᱾ ᱚᱱᱟ ᱛᱟᱺᱜᱤ ᱨᱮ ᱢᱮᱱᱟᱢᱟ? ᱦᱳᱭ᱾ ᱵᱟᱠᱷᱟᱱ ᱫᱚ ᱦᱩᱱᱟᱹᱝ ᱮᱱᱟᱱ ᱨᱮ ᱚᱲᱟᱜ ᱮᱢ ᱩᱴᱷᱟᱹᱣ ᱠᱚᱜᱼᱟ᱾ ᱟᱪᱪᱷᱟ, ᱮᱱᱠᱷᱟᱱ ᱱᱤᱛᱚᱜ ᱯᱟᱴᱤ ᱟᱨᱦᱚᱸ ᱪᱟᱯ ᱟᱨ ᱜᱩᱲᱫᱟ ᱠᱤᱨᱤᱧ ᱧᱚᱜ ᱦᱩᱭᱩᱜᱼᱟ᱾ ᱟᱫᱚ ᱚᱠᱟᱨᱮᱢ ᱡᱚᱢᱟ? ᱮᱴ ᱳᱯᱤ ᱢᱟᱨᱴ᱾ ᱳᱯᱤ ᱢᱟᱨᱴ ᱨᱮ ᱪᱮ ᱯᱟᱴᱤ, ᱟᱢ ᱡᱟᱦᱟᱸ ᱨᱮᱜᱮ ᱢᱮᱱᱮᱜᱼᱟ᱾ ᱞᱤᱥᱮᱱᱥᱤ ᱜᱮ? ᱞᱤᱥᱮᱱᱥᱤ᱾ ᱚᱸᱰᱮ ᱜᱮ ᱟᱞᱟᱝᱟᱜ ᱢᱟ᱾ ᱟᱫᱚ ᱴᱷᱤᱠ ᱜᱮᱭᱟ ᱛᱚᱵᱮ, ᱱᱤᱛᱚᱜ ᱯᱟᱴᱤ ᱦᱚᱸ ᱱᱟᱥᱮᱱᱟᱜ ᱱᱩᱭ ᱪᱟᱯ ᱟᱨ ᱜᱩᱲᱫᱟ ᱠᱟᱹᱴᱤᱡ ᱠᱤᱨᱤᱧ ᱧᱚᱜ ᱦᱩᱭᱩᱜᱼᱟ, ᱪᱮᱫᱟᱜ ᱥᱮ ᱛᱮᱦᱮᱧ ᱪᱟᱢᱯᱤᱭᱟᱱ ᱴᱤᱢ ᱞᱮ ᱵᱮᱱᱟᱣ ᱟᱠᱟᱱᱟ᱾ ᱦᱮᱸ? ᱢᱚᱴᱟ ᱧᱚᱜᱚᱜ ᱟᱹᱧ, ᱫᱩᱨᱵᱚᱞ ᱟᱠᱟᱱᱟᱹᱧ᱾ ᱪᱟᱯ ᱵᱟᱹᱧ ᱯᱟᱲᱟᱜ ᱠᱟᱱ ᱫᱚ᱾ ᱯᱟᱴᱤ ᱦᱚᱸ ᱵᱟᱠᱷᱟᱱ ᱟᱹᱲᱤᱥ ᱩᱛᱟᱹᱨᱚᱜᱼᱟ, ᱵᱟᱹᱧ ᱠᱤᱨᱤᱧᱟᱭ ᱠᱷᱟᱱ ᱪᱟᱵᱟ ᱯᱟᱴᱤ᱾ ᱟᱫᱚ ᱵᱟᱢ ᱥᱮᱱ ᱞᱮᱱᱟ ᱛᱮᱦᱮᱧ ᱯᱟᱴᱤ? ᱧᱮᱧᱮᱞ? ᱦᱳᱭ, ᱵᱟᱝ, ᱤᱭᱟᱹ ᱫᱟᱬᱟ ᱵᱟᱲᱟ᱾ ᱚᱠᱟᱛᱮ? ᱦᱟᱸᱰᱮ ᱵᱤᱥᱩᱭ ᱜᱮ, ᱵᱤᱥᱩᱭ ᱠᱷᱟᱫᱚᱱᱤ᱾ ᱵᱟᱝ, ᱵᱟᱹᱧ ᱪᱟᱞᱟᱣ ᱞᱮᱱᱟ᱾ ᱦᱮᱸ᱾ ᱠᱟᱹᱢᱤ ᱠᱟᱱ ᱛᱟᱦᱮᱱᱟ᱾ ᱥᱩᱨ ᱥᱩᱨ ᱦᱚᱲ ᱫᱚ, ᱢᱟᱱᱮ ᱥᱩᱨ ᱜᱮᱭᱟ ᱪᱮ ᱵᱤᱥᱩᱭ ᱠᱷᱟᱫᱚᱱᱤ ᱢᱟ? ᱦᱮᱸ, ᱥᱮᱱ᱾ ᱥᱟᱺᱜᱤᱧ ᱜᱮᱭᱟ, 20 ᱠᱤᱞᱳᱢᱤᱴᱟᱨ ᱜᱟᱱ ᱦᱩᱭᱩᱜᱼᱟ, 20 ᱥᱮᱱ ᱠᱚᱜ ᱟᱢ ᱯᱟᱴᱤ ᱦᱩᱱᱟᱹᱝ, ᱟᱫᱚ᱾ ᱯᱩᱨᱟᱹ ᱠᱚᱲᱟ ᱠᱮᱜᱼᱟᱢ? ᱦᱮᱸ? ᱯᱩᱨᱟᱹ ᱠᱚᱲᱟ ᱠᱮᱫ? ᱵᱟᱝ, ᱯᱟᱴᱤ ᱚᱠᱟᱨᱮ ᱠᱚᱲᱟ? ᱠᱚᱲᱟ ᱱᱟᱨᱮ ᱯᱷᱚᱲᱟ᱾ ᱫᱟᱲᱮᱭᱮᱱᱟᱞᱮ᱾ ᱠᱚᱲᱟ ᱜᱮ ᱛᱚ᱾ ᱦᱮᱸ? ᱪᱮᱫ? ᱵᱟᱹᱧ ᱧᱮᱞ ᱟᱠᱟᱫ ᱞᱟᱭᱤᱵᱷ᱾ ᱫᱟᱲᱮᱭᱮᱱᱟᱞᱮ ᱵᱮᱵᱷᱩᱞ ᱛᱮ᱾ ᱦᱮᱸ? ᱵᱮᱵᱷᱩᱞ ᱛᱮ᱾ ᱛᱟᱨᱯᱚᱨᱮ ᱟᱢ ᱞᱮᱠᱟᱱ ᱠᱚᱲᱟ ᱠᱚ ᱛᱟᱦᱮᱱ ᱠᱷᱟᱱ ᱯᱟᱴᱤ ᱫᱟᱲᱮᱜ ᱜᱮᱭᱟᱢ᱾ ᱟᱫᱚ ᱴᱷᱤᱠ ᱜᱮᱭᱟ, ᱛᱚᱵᱮ ᱚᱠᱟ ᱨᱮᱞᱟᱝ ᱡᱚᱢᱟ? ᱫᱮᱞᱟ, ᱩᱴᱷᱟᱹᱣ ᱩᱛᱟᱹᱨ ᱞᱮᱱ ᱜᱮᱞᱟᱝ, ᱴᱟᱭᱤᱢ ᱠᱚᱦᱚᱸ ᱱᱤᱛᱚᱜ ᱨᱟᱵᱟᱝᱟ ᱪᱮ᱾ ᱟᱨ ᱛᱟᱵᱚᱱ 9ᱴᱟ ᱦᱩᱭᱩᱜ ᱪᱮᱛᱟᱱ ᱦᱟᱸᱜ ᱱᱤᱛᱚᱜ ᱢᱮᱱᱟᱜᱼᱟ᱾ ᱟᱨ ᱯᱟᱴᱤ ᱥᱟᱞᱟᱜ ᱧᱟᱯᱟᱢ ᱠᱟᱛᱮ ᱱᱤᱛᱚᱜ ᱢᱚᱫᱚᱠ ᱟᱨᱦᱚᱸ ᱦᱳᱴᱮᱞ ᱞᱤᱧ ᱵᱚᱞᱚᱱ ᱠᱟᱱᱟ᱾ ᱨᱟᱭᱨᱚᱝᱯᱩᱨ ᱵᱤᱞᱟᱹᱭ ᱥᱩᱨ ᱨᱮᱜᱮ ᱢᱮᱱᱟᱜᱼᱟ᱾ ᱟᱨ ᱱᱚᱰᱮ ᱠᱟᱹᱴᱤᱡ ᱱᱩᱭ ᱯᱟᱴᱤ ᱦᱚᱸ ᱡᱚᱢ ᱧᱚᱜ ᱦᱚᱪᱚ ᱦᱩᱭᱩᱜᱼᱟ, ᱵᱟᱠᱷᱟᱱ ᱱᱩᱭ ᱦᱚᱸ ᱱᱟᱜ ᱮ ᱟᱹᱲᱤᱥᱚᱜᱼᱟ᱾ ᱟᱨ ᱛᱮᱦᱮᱧ ᱫᱟᱲᱮ ᱦᱚᱸᱞᱮ ᱫᱟᱲᱮ ᱟᱠᱟᱱᱟ ᱪᱮ᱾ ᱟᱫᱚ ᱯᱟᱨᱴᱤ ᱠᱟᱹᱴᱤᱡ ᱤᱧ ᱡᱚᱢ ᱧᱚᱜ ᱦᱚᱪᱚᱭᱟ ᱱᱚᱰᱮ, ᱟᱨ ᱤᱱᱟᱹ ᱯᱚᱨ ᱱᱟᱦᱟᱜ ᱤᱧ ᱫᱚᱧ ᱩᱴᱷᱟᱹᱣᱟ ᱛᱟᱵᱚᱱ, ᱪᱮᱫᱟᱜ ᱥᱮ ᱤᱧ ᱫᱚ ᱱᱟᱦᱟᱜ ᱟᱞᱮ ᱢᱟᱞᱮ ᱡᱚᱢ ᱠᱮᱜᱼᱟ ᱦᱟᱸᱰᱮ ᱢᱚᱴᱚᱱ, ᱮᱱᱠᱷᱟᱱ ᱱᱤᱛᱚᱜ ᱫᱚ ᱱᱟᱦᱟᱜ ᱵᱟᱹᱧ ᱡᱚᱢᱟ, ᱯᱟᱨᱴᱤ ᱜᱮ ᱡᱚᱢ ᱠᱟᱛᱮ ᱤᱧ ᱜᱚᱲᱚ ᱧᱚᱜᱼᱟ᱾ ᱫᱟᱫᱟ, ᱱᱩᱭ ᱮᱢᱟᱭ ᱢᱮ ᱪᱟᱯ ᱟᱨ ᱜᱩᱲᱫᱟ ᱮᱢᱟᱭ ᱢᱮ᱾ ᱪᱟᱯ ᱟᱨ ᱜᱩᱲᱫᱟ᱾ ᱱᱩᱭ ᱯᱷᱮᱵᱟᱨᱟᱭᱤᱴ᱾ ᱪᱟᱯ ᱟᱨ ᱜᱩᱲᱫᱟ᱾ ᱪᱟᱯ ᱟᱨ ᱜᱩᱲᱫᱟ? ᱦᱳᱭ᱾ ᱦᱮᱸ? ᱟᱨ ᱯᱟᱨᱴᱤᱭᱟᱜ ᱧᱮᱞ ᱧᱮᱞ ᱛᱮ ᱥᱮᱴᱮᱨ ᱩᱛᱟᱹᱨ ᱮᱱᱟ ᱛᱟᱵᱚᱱ ᱥᱤᱱᱟ ᱪᱟᱯ ᱟᱨ ᱜᱩᱲᱫᱟ ᱟᱨ ᱨᱩᱴᱤ᱾ ᱟᱨ ᱯᱟᱨᱴᱤᱭᱟᱜ ᱯᱷᱮᱵᱟᱨᱟᱭᱤᱴ ᱢᱟ ᱛᱟᱭ ᱱᱚᱣᱟ ᱜᱮ, ᱵᱟ ᱯᱟᱨᱴᱤ? 45 ᱢᱤᱱᱤᱴ ᱯᱚᱨᱮ ᱥᱮᱴᱮᱨ ᱮᱱᱟ᱾ ᱟᱹᱰᱤ ᱜᱷᱟᱹᱲᱤᱡ ᱞᱤᱧ ᱛᱟᱺᱜᱤ ᱠᱮᱜᱼᱟ᱾ ᱱᱚᱝᱠᱟᱱ ᱦᱳᱴᱮᱞ ᱠᱚᱨᱮ ᱡᱚᱢ ᱫᱚ ᱛᱟᱵᱚᱱ, ᱢᱟᱱᱮ, ᱟᱯᱱᱟᱨ ᱞᱮᱠᱟᱱ ᱠᱚᱫᱚ ᱢᱤᱫ ᱦᱤᱥᱟᱹᱵ ᱛᱮᱫᱚ ᱵᱟᱭ ᱯᱚᱥᱟᱣ ᱜᱚᱫ ᱛᱟᱢᱟ᱾ ᱪᱮᱫᱟᱜ ᱥᱮ ᱱᱚᱰᱮ ᱚᱰᱟᱨ ᱠᱟᱛᱮ, ᱢᱟᱱᱮ, ᱟᱹᱰᱤ ᱜᱷᱟᱹᱲᱤᱡ ᱛᱟᱺᱜᱤ ᱦᱩᱭᱩᱜᱼᱟ, ᱛᱚᱵᱮ ᱩᱛᱟᱹᱨ ᱠᱚ ᱥᱮᱴᱮᱨ ᱟᱢᱟ ᱠᱟᱹᱴᱤᱡ᱾ ᱤᱭᱟᱹ ᱫᱤᱱ ᱢᱚᱪᱟ ᱠᱚ ᱵᱟᱹᱭ ᱵᱟᱹᱭ ᱛᱮ᱾ ᱦᱮᱸ? ᱛᱟᱺᱜᱤ ᱛᱟᱺᱜᱤ ᱛᱮ ᱢᱚᱪᱟ ᱠᱚ ᱤᱭᱟᱹ ᱩᱛᱟᱹᱨ ᱮᱱᱟ᱾ ᱪᱮᱠᱟᱭᱮᱱᱟ? ᱡᱚᱢ ᱞᱟᱹᱜᱤᱫ᱾ ᱪᱮᱠᱟᱭᱮᱱᱟ? ᱩᱞᱤ ᱫᱟᱜ ᱠᱚ ᱡᱚᱨᱚ ᱩᱛᱟᱹᱨᱚᱜ ᱠᱟᱱᱟ᱾ ᱦᱮᱸ, ᱛᱚ᱾ ᱟᱫᱚ ᱴᱷᱤᱠ ᱜᱮᱭᱟ, ᱪᱮᱫ ᱤᱧ ᱢᱮᱱᱟ, ᱟᱫᱚ ᱱᱤᱛᱚᱜ ᱱᱚᱣᱟ ᱯᱟᱨᱴᱤ ᱜᱮ ᱠᱟᱹᱴᱤᱡ ᱜᱚᱲᱚ ᱟᱠᱟᱫᱮᱭᱟ, ᱤᱧ ᱫᱚ ᱵᱟᱹᱧ ᱡᱚᱢᱮᱫᱼᱟ ᱛᱟᱵᱚᱱ᱾ ᱯᱟᱨᱴᱤ ᱜᱤᱧ ᱛᱟᱺᱜᱤᱭᱮᱭᱟ, ᱡᱚᱢ ᱩᱴᱷᱟᱹᱣᱟᱭ ᱟᱨ ᱵᱤᱫᱟᱹᱭᱚᱜᱼᱟ ᱞᱤᱧ, ᱡᱮ ᱡᱟᱦᱟᱨ ᱟᱹᱞᱤᱧ᱾ ᱟᱨ ᱵᱟᱝ ᱜᱚᱲᱚ ᱛᱮᱦᱚᱸ ᱟᱹᱞᱤᱧ ᱦᱚᱸ ᱟᱹᱲᱤᱥᱚᱜ ᱫᱚ᱾ ᱟᱨᱠᱤ ᱵᱟᱠᱷᱟᱱ ᱫᱚ ᱰᱟᱭᱨᱮᱠᱴ ᱚᱱᱟ ᱛᱚᱯᱚᱞ ᱥᱟᱹᱜᱟᱹᱭ ᱛᱚᱯᱟᱜ ᱩᱛᱟᱹᱨᱟ ᱛᱚ, ᱚᱱᱟ ᱤᱧ ᱵᱚᱛᱚᱨ ᱤᱧ ᱵᱩᱡᱷᱟᱹᱣᱟ, ᱛᱚᱯᱚᱞ ᱥᱟᱹᱜᱟᱹᱭ ᱛᱚᱯᱟᱜ ᱩᱛᱟᱹᱨᱟ᱾ ᱵᱚᱸᱜᱟ ᱵᱩᱨᱩ ᱠᱚ ᱱᱮᱦᱚᱨ ᱵᱟᱲᱟ ᱧᱚᱜ ᱠᱚᱢᱮ ᱟᱨ ᱦᱟᱹᱴᱤᱧ ᱧᱚᱜ ᱟᱠᱚ ᱢᱮ, ᱵᱟᱠᱷᱟᱱ ᱞᱟᱡ ᱠᱚ ᱵᱚᱦᱚᱜ ᱠᱚ ᱟᱹᱰᱤ ᱡᱳᱨ ᱦᱟᱹᱥᱩᱣᱟ, ᱧᱤᱫᱟᱹ ᱧᱩᱛᱟᱹ ᱵᱟᱢ ᱡᱟᱹᱯᱤᱫ ᱫᱟᱲᱮᱭᱟᱜᱼᱟ, ᱵᱟᱠᱷᱟᱱ ᱞᱟᱡ ᱠᱚ ᱠᱷᱟᱨᱟᱯ ᱟᱠᱟᱱ ᱠᱷᱟᱱ᱾ ᱵᱚᱸᱜᱟ ᱠᱮᱫ ᱟᱹᱧ ᱠᱟᱹᱴᱤᱡ᱾ ᱦᱮᱸ, ᱵᱚᱸᱜᱟ ᱠᱮᱫ ᱟᱢ ᱛᱚ? ᱢᱤᱫᱴᱮᱡ ᱡᱟᱭᱜᱟ ᱨᱮ᱾ ᱦᱳᱭ, ᱵᱚᱸᱜᱟ ᱵᱩᱨᱩ ᱵᱮᱥ ᱴᱷᱤᱠ ᱵᱟᱠᱷᱮᱬ ᱢᱮ ᱯᱟᱹᱴᱤ, ᱟᱢ ᱢᱟ ᱱᱚᱜᱼᱚ ᱱᱚᱝᱠᱟ᱾ ᱦᱮᱸ? ᱢᱟ ᱛᱚᱵᱮᱧ ᱮᱢᱟ ᱯᱮ ᱠᱟᱹᱱᱟᱹᱧ, ᱪᱟᱞᱟᱣ ᱯᱮ ᱠᱟᱹᱱᱟᱹᱧ᱾ ᱤᱭᱟᱹ ᱠᱮᱫ ᱟᱹᱧ, ᱟᱨ ᱛᱟᱨᱯᱚᱨᱮ ᱱᱤᱛᱚᱜ ᱫᱚ ᱤᱧᱟᱹᱜ ᱞᱟᱡ ᱤᱧ ᱵᱚᱸᱜᱟ ᱞᱮᱜᱮ᱾ ᱦᱳᱭ᱾ ᱴᱷᱤᱠ ᱜᱮᱭᱟ, ᱢᱟ ᱡᱚᱢ ᱩᱛᱟᱹᱨ ᱢᱮ, ᱦᱳᱭ ᱥᱮ? ᱦᱳᱭ, ᱴᱷᱤᱠ᱾ ᱫᱩᱨᱵᱚᱞ ᱧᱚᱜᱤᱡ ᱥᱤᱢ ᱠᱟᱱᱟᱭ ᱪᱮ ᱵᱟᱴᱮ? ᱯᱳᱞᱤᱭᱳ ᱵᱟᱞᱟ? ᱯᱳᱞᱤᱭᱳ ᱵᱟᱞᱟ ᱠᱟᱱᱟᱭ, ᱞᱚᱞᱚ ᱜᱮᱭᱟ, ᱛᱤ ᱠᱚ ᱤᱭᱟᱹ ᱩᱛᱟᱹᱨ ᱱᱟ ᱛᱤᱧ᱾ ᱴᱷᱤᱠ ᱜᱮᱭᱟ, ᱯᱟᱹᱴᱤ ᱢᱟ᱾ ᱤᱭᱟᱹ ᱩᱛᱟᱹᱨ ᱞᱮᱜᱮ᱾ ᱦᱮᱸ, ᱡᱚᱢ ᱩᱛᱟᱹᱨ ᱢᱮ᱾ ᱡᱚᱢ᱾ ᱯᱟᱹᱴᱤ ᱥᱤᱵᱤᱞ ᱠᱟᱱᱟ? ᱛᱟᱜᱽᱲᱟ ᱠᱚ ᱵᱮᱱᱟᱣ? ᱦᱳᱭ᱾ ᱛᱟᱜᱽᱲᱟ ᱠᱚ ᱵᱮᱱᱟᱣ ᱠᱟᱱᱟ᱾ ᱟᱪᱪᱷᱟ, ᱴᱷᱤᱠ ᱜᱮᱭᱟ, ᱯᱟᱹᱴᱤ ᱢᱟ ᱡᱚᱢ ᱢᱮ ᱱᱟᱯᱟᱭ ᱛᱮ᱾ ᱦᱳᱭ᱾ ᱟᱨ ᱛᱟᱺᱜᱤ ᱟᱠᱟᱫ ᱢᱤᱭᱟᱹᱧ, ᱟᱨ ᱤᱧ ᱫᱚ ᱯᱟᱹᱴᱤ ᱱᱚᱣᱟᱧ ᱧᱩ ᱦᱟᱛᱟᱲᱟ ᱪᱮ? ᱦᱳᱭ᱾ ᱢᱟᱥᱴᱟᱨ᱾ ᱦᱳᱭ᱾ ᱦᱳᱭ᱾ ᱱᱚᱣᱟᱢ ᱧᱩ ᱞᱮᱠᱷᱟᱱ ᱠᱟᱹᱴᱤᱡ ᱪᱩᱞᱩᱝ ᱦᱚᱸ ᱫᱩᱨᱵᱚᱞ ᱜᱮ ᱵᱟᱢ ᱵᱩᱡᱷᱟᱹᱣᱟ᱾ ᱚᱱᱟ ᱛᱮᱜᱮ ᱯᱟᱹᱴᱤ ᱱᱚᱣᱟᱧ ᱧᱩᱭᱟ ᱢᱚᱱᱥᱴᱟᱨ᱾ ᱚᱱᱟᱜᱮ ᱯᱟᱨᱚ ᱱᱚᱜᱼᱚᱭ ᱢᱚᱱᱥᱴᱟᱨ, ᱢᱚᱱᱥᱴᱟᱨ ᱮᱱᱟᱨᱡᱤ᱾ ᱦᱳᱭ᱾ ᱢᱚᱱᱥᱴᱟᱨ ᱮᱱᱟᱨᱡᱤ, ᱮᱱᱟᱨᱡᱤ ᱧᱚᱜᱚᱜ ᱟᱹᱧ ᱠᱟᱹᱴᱤᱡ᱾ ᱦᱳᱭ, ᱱᱚᱜᱼᱚ ᱱᱟ ᱠᱚ ᱮᱢᱟ ᱠᱟᱫᱤᱧᱟ ᱪᱮ ᱜᱩᱰᱱᱟᱹ᱾ ᱠᱟᱹᱴᱤᱡ ᱥᱤᱵᱤᱞ ᱠᱟᱱ ᱜᱮᱭᱟ᱾ ᱦᱮᱸ, ᱥᱤᱵᱤᱞ ᱠᱟᱱ ᱜᱮᱭᱟ᱾ ᱵᱩᱞᱩᱝ ᱵᱟᱠᱚ ᱠᱚᱢ ᱟᱠᱟᱫ ᱛᱟ? A few moments later. ᱟᱨ ᱯᱩᱨᱟᱹᱯᱩᱨᱤ ᱚᱲᱟᱜ ᱤᱧ ᱥᱮᱴᱮᱨ ᱩᱛᱟᱹᱨ ᱜᱚᱫ ᱮᱱᱟ᱾ ᱴᱟᱭᱤᱢ ᱥᱟᱰᱮᱭᱮᱱᱟ ᱱᱤᱛᱚᱜ 11 ᱵᱟᱡᱮ ᱧᱤᱫᱟᱹ᱾ ᱟᱨ ᱨᱟᱭᱨᱚᱝᱯᱩᱨ ᱨᱮ ᱱᱟᱥᱮᱱᱟᱜ ᱤᱧ ᱞᱮᱴ ᱜᱚᱫ ᱮᱱᱟ, ᱚᱱᱟ ᱦᱤᱥᱟᱹᱵ ᱛᱮ ᱞᱮᱴ ᱫᱷᱟᱨᱟ ᱨᱤᱧ ᱥᱮᱴᱮᱨ ᱜᱚᱫ ᱮᱱᱟ ᱛᱟᱵᱚᱱ ᱚᱲᱟᱜ ᱦᱚᱸ, ᱵᱟᱠᱷᱟᱱ ᱫᱚ 10 ᱵᱟᱡᱮ ᱞᱮᱠᱟ ᱦᱩᱱᱟᱹᱝ ᱥᱮᱴᱮᱨ ᱦᱩᱭ ᱠᱚᱜᱼᱟ᱾ ᱟᱫᱚ ᱱᱤᱛᱚᱜ ᱫᱚ ᱡᱟᱹᱯᱤᱫ ᱩᱛᱟᱹᱨ ᱦᱩᱭᱩᱜᱼᱟ ᱛᱟᱵᱚᱱ, ᱛᱮᱦᱮᱧ ᱠᱷᱮᱞ ᱛᱮ ᱞᱟᱸᱜᱟ ᱦᱚᱸ ᱵᱩᱡᱷᱟᱹᱜ ᱠᱟᱱᱟ᱾ ᱟᱨ ᱚᱱᱮ ᱚᱱᱠᱟ ᱵᱤᱥᱩᱭ ᱠᱟᱫᱚᱬᱮ ᱯᱷᱩᱴᱵᱚᱞ ᱴᱩᱨᱱᱟᱢᱮᱱᱴ ᱨᱮᱢᱟ ᱚᱱᱮ ᱚᱱᱠᱟ ᱪᱟᱢᱯᱤᱭᱟᱱ ᱴᱤᱢ ᱱᱟᱦᱟᱜ ᱵᱮᱱᱟᱣ ᱦᱩᱭᱱᱟ, ᱢᱮᱱᱫᱚ ᱱᱟᱦᱟᱜ ᱯᱷᱟᱥᱴ ᱯᱨᱟᱭᱤᱡᱽ ᱞᱮᱠᱟᱛᱮ 2 ᱞᱟᱠᱷ ᱛᱟᱦᱮᱸ ᱞᱮᱱᱟ᱾ 2 ᱞᱟᱠᱷ ᱴᱟᱠᱟ ᱨᱮᱱ ᱦᱚᱠᱫᱟᱨ ᱱᱟᱦᱟᱜ ᱞᱮ ᱵᱮᱱᱟᱣ ᱮᱱᱟ ᱛᱮᱦᱮᱧᱟᱜ ᱯᱷᱩᱴᱵᱚᱞ ᱴᱩᱨᱱᱟᱢᱮᱱᱴ ᱨᱮ᱾ ᱠᱩᱥᱤ ᱨᱟᱹᱥᱠᱟᱹ ᱵᱩᱡᱷᱟᱹᱣ ᱮᱱᱟ᱾ ᱟᱫᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱡᱟᱹᱥᱛᱤ ᱵᱟᱵᱚ ᱞᱚᱢᱵᱟᱭᱟ, ᱵᱷᱤᱰᱤᱭᱳ ᱦᱚᱸ ᱟᱹᱰᱤ ᱛᱮᱫ ᱜᱮ ᱞᱚᱢᱵᱟᱜ ᱠᱟᱱᱟ᱾ ᱟᱨᱦᱚᱸ ᱱᱮᱠᱥᱴ ᱵᱷᱤᱰᱤᱭᱳ ᱨᱮ ᱤᱱᱴᱟᱨᱮᱥᱴᱤᱝ ᱵᱷᱤᱰᱤᱭᱳ ᱟᱹᱜᱩ ᱠᱟᱛᱮ ᱱᱟᱦᱟᱜ ᱵᱚ ᱦᱤᱡᱩᱜᱼᱟ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ ᱛᱟᱵᱚᱱ᱾ ᱡᱟᱹᱯᱤᱫ ᱩᱛᱟᱹᱨᱟᱹᱧ, ᱟᱹᱰᱤ ᱥᱚᱠᱛᱚ ᱞᱟᱸᱜᱟ ᱜᱤᱧ ᱵᱩᱡᱷᱟᱹᱣᱮᱫᱼᱟ᱾ ᱛᱚ ᱢᱩᱪᱟᱹᱫ ᱨᱮ ᱛᱮᱦᱮᱧᱟᱜ ᱵᱷᱤᱰᱤᱭᱳ, ᱨᱚᱲ ᱦᱚᱧ ᱵᱮᱵᱷᱩᱞᱚᱜ ᱠᱟᱱᱟ ᱛᱟᱵᱚᱱ᱾ ᱛᱮᱦᱮᱧᱟᱜ ᱵᱷᱤᱰᱤᱭᱳ ᱨᱮᱫᱚ ᱱᱤᱝᱠᱟᱹ ᱜᱮ᱾ ᱢᱩᱪᱟᱹᱫ ᱨᱮᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ ᱜᱮ᱾